ᱵᱚᱫᱟ ᱠᱩᱴᱟᱹᱢ ᱡᱟᱶᱟᱭ ᱫᱚᱭ ᱵᱟᱝ ᱠᱟᱱᱟ᱾ ᱩᱱᱤ ᱫᱚ ᱯᱟᱹᱴᱷᱤ ᱢᱮᱨᱚᱢ ᱯᱟᱹᱲᱟᱹ ᱛᱟᱨᱮ ᱫᱚ ᱪᱟᱹᱰᱤ ᱠᱩᱴᱟᱹᱢ ᱡᱟᱶᱟᱭ ᱠᱟᱱᱟᱭ᱾ ᱟᱨᱚ ᱟᱫᱚ ᱱᱚᱰᱮ ᱢᱤᱫᱴᱮᱱ ᱫᱟᱲᱮ ᱮᱢ ᱠᱟᱛᱮ ᱠᱚ, ᱢᱟᱱᱮ ᱦᱟᱲᱟᱢ ᱵᱩᱰᱷᱤ ᱠᱤᱱ ᱜᱚᱛᱚ ᱟᱠᱟᱱ ᱠᱷᱟᱱ, ᱚᱸᱰᱮ ᱢᱤᱫᱴᱮᱱ ᱫᱟᱲᱮ ᱮᱢ ᱠᱟᱛᱮ ᱠᱚ ᱠᱟᱹᱢᱤ ᱠᱚ ᱪᱟᱞᱟᱜᱼᱟ᱾ ᱛᱤᱱᱟᱹᱜ ᱡᱚᱛᱷᱟᱛ ᱛᱟᱵᱚᱱᱟ ᱱᱤᱭᱟᱹ ᱠᱷᱟᱱ? ᱵᱟᱝ ᱡᱚᱛᱷᱟᱛᱟ᱾ ᱢᱤᱫᱴᱟᱝ ᱫᱟᱲᱮ ᱛᱮ ᱮᱢ ᱠᱟᱛᱮ ᱡᱚᱢᱨᱟᱡᱽ ᱦᱩᱫᱩᱲᱨᱟᱡᱽ ᱴᱷᱮᱱ ᱠᱷᱚᱱ ᱞᱟᱲᱟ ᱫᱚ ᱵᱟᱠᱚ ᱧᱟᱢᱟ᱾ ᱯᱟᱯ ᱦᱩᱭᱩᱜ ᱠᱟᱱᱟ, ᱱᱚᱰᱮ ᱜᱟᱱᱮ ᱢᱟᱹᱡᱷᱤ ᱢᱤᱫᱴᱮᱱ ᱠᱟᱛᱷᱟ ᱱᱚᱰᱮ ᱦᱤᱡᱩᱜ ᱠᱟᱱᱟ ᱠᱷᱟᱡ᱾ ᱵᱟᱭ ᱜᱟᱱᱚᱜᱼᱟ᱾ ᱜᱟᱱᱮ, ᱚᱱᱟ ᱠᱟᱛᱷᱟ ᱜᱟᱱ ᱦᱚᱪᱚ ᱞᱮᱠᱷᱟᱱ ᱡᱳᱨ ᱛᱮᱫᱚ ᱵᱟᱭ ᱜᱟᱱᱚᱜᱼᱟ᱾ ᱜᱟᱱᱚᱜ ᱜᱮᱭᱟ᱾ ᱪᱤᱠᱟᱹᱛᱮ ᱵᱚᱞᱚᱱᱟ? ᱟᱵᱚᱣᱟᱜ ᱵᱷᱟᱸᱰᱟᱱ ᱛᱟᱞᱟᱛᱮ ᱵᱚᱞᱚᱱᱟ᱾ ᱛᱮᱞ ᱱᱟᱦᱟᱱ ᱛᱟᱞᱟᱛᱮ ᱚᱲᱟᱜ ᱯᱚᱨᱡᱚᱱᱛᱚ, ᱜᱟᱱᱟᱰᱤ ᱚᱲᱟᱜ ᱯᱚᱨᱡᱚᱱᱛᱚ ᱵᱚᱞᱚᱱᱟ, ᱩᱢᱩᱞ ᱦᱤᱡᱩᱜᱼᱟ᱾ ᱩᱢᱩᱞ ᱟᱵᱚ ᱡᱚᱢᱨᱟᱡᱽ ᱦᱩᱫᱩᱲ ᱞᱟᱲᱟ ᱫᱚ ᱛᱤᱥ ᱵᱚᱱ ᱢᱮᱱᱟ? ᱡᱚᱠᱷᱚᱱ ᱯᱟᱹᱴᱷᱤ ᱢᱮᱨᱚᱢ ᱵᱚᱱ ᱠᱩᱴᱟᱹᱢᱮᱭᱟ ᱪᱟᱹᱰᱤ ᱱᱚᱣᱟ ᱵᱷᱟᱸᱰᱟᱱ ᱨᱮ, ᱩᱱ ᱜᱮᱵᱚᱱ ᱢᱮᱱᱟ, "ᱫᱮ ᱜᱚᱸᱥᱟᱭ, ᱱᱚᱜᱼᱚᱭ ᱛᱮᱦᱮᱧ ᱵᱷᱟᱸᱰᱟᱱ ᱧᱩᱛᱩᱢ ᱛᱮ ᱯᱩᱱ ᱠᱟᱴᱟ ᱫᱟᱲᱮ ᱞᱮ ᱮᱢᱟᱢ ᱠᱟᱱ, ᱢᱟ ᱱᱩᱭ ᱛᱮᱜᱮ ᱟᱢ ᱫᱚ ᱡᱚᱢᱨᱟᱡᱽ ᱦᱩᱫᱩᱲᱨᱟᱡᱽ ᱴᱷᱮᱱ ᱠᱷᱚᱱ ᱞᱟᱲᱟ ᱫᱩᱜ ᱠᱟᱛᱮ ᱛᱟᱞᱟ ᱚᱲᱟᱜ ᱟᱥᱚᱱ ᱛᱮ ᱵᱚᱞᱚ ᱠᱚᱜ ᱥᱚᱲᱚᱠᱚᱜ ᱢᱮ ᱜᱚᱸᱥᱟᱭ᱾" ᱚᱱᱟᱛᱮ ᱟᱵᱚ ᱦᱟᱹᱱᱤ ᱡᱮ ᱢᱤᱫᱴᱟᱝ ᱮᱢ ᱠᱮᱫᱟ, ᱵᱟᱹᱠᱤ ᱫᱚ ᱡᱟᱦᱟᱸᱭ ᱠᱚ ᱠᱟᱛᱷᱟ ᱠᱚ ᱪᱚᱞᱮᱫ ᱫᱚ, ᱱᱚᱣᱟ ᱠᱟᱹᱢᱤ ᱫᱚ ᱠᱷᱩᱸᱛᱚᱜ ᱠᱟᱱᱟ᱾ ᱵᱟᱝ ᱯᱚᱨᱤᱯᱩᱨᱱᱚᱜ ᱠᱟᱱᱟ᱾ ᱵᱟᱝ, ᱴᱩᱠᱩᱡ ᱦᱟᱺᱰᱤ ᱠᱚ ᱫᱚᱦᱚ ᱠᱟᱫᱟ ᱱᱟᱣᱟ ᱴᱩᱠᱩᱡ ᱨᱮᱱᱟᱜ᱾ ᱱᱚᱣᱟ ᱫᱚ ᱢᱤᱫ ᱴᱩᱠᱩᱡ ᱫᱚ ᱵᱚᱞᱮ ᱢᱟᱨᱟᱝ ᱵᱩᱨᱩ ᱞᱟᱹᱜᱤᱫ ᱱᱟ ᱛᱟᱝ ᱦᱟᱺᱰᱤ, ᱟᱨ ᱢᱤᱫ ᱴᱩᱠᱩᱡ ᱨᱮᱱᱟᱜ ᱫᱚ ᱟᱵᱚ ᱡᱟᱦᱟᱸᱭ ᱯᱩᱨᱩᱫᱷᱩᱞ ᱠᱚ ᱜᱚᱡ ᱥᱚᱡ ᱟᱠᱟᱱ ᱱᱩᱠᱩᱣᱟᱜ ᱞᱟᱹᱜᱤᱫ ᱛᱟᱝ ᱦᱟᱺᱰᱤ᱾ ᱛᱟᱦᱞᱮ ᱵᱟᱨᱮ ᱱᱚᱰᱮ ᱠᱚ ᱛᱮᱨᱚᱢ ᱨᱟᱥᱟ ᱢᱮᱱᱛᱮ ᱠᱚ ᱵᱟᱠᱷᱮᱲ ᱠᱮᱜᱼᱟ ᱠᱚ ᱫᱷᱟᱢᱟᱥ ᱟᱛᱳ ᱨᱮ, ᱯᱩᱨᱵᱚ ᱵᱚᱨᱫᱷᱚᱢᱟᱱ ᱨᱮ᱾ ᱱᱚᱰᱮ ᱟᱸᱡᱚᱢ ᱠᱟᱛᱮ ᱤᱧ ᱦᱟᱨᱟᱭᱮᱱᱟ᱾ ᱟᱫᱚ ᱠᱩᱠᱞᱤ ᱦᱚᱸᱧ ᱫᱚᱦᱚ ᱞᱮᱫᱟ, ᱛᱮᱨᱚᱢ ᱨᱟᱥᱟ ᱥᱮ ᱨᱟᱱ ᱫᱟᱜ ᱠᱩᱥᱚᱞ ᱫᱟᱜ ᱚᱠᱟᱴᱟᱜ? ᱟᱫᱚ ᱢᱤᱫ ᱵᱟᱨ ᱵᱟᱵᱫᱚᱱ ᱛᱮᱨᱚᱢ ᱨᱟᱥᱟ ᱵᱚᱞᱮ ᱠᱳᱱᱳ ᱠᱟᱛᱷᱟ ᱟᱵᱚᱣᱟᱜ ᱫᱚ ᱵᱚᱸᱜᱟ ᱵᱩᱨᱩ ᱨᱮ ᱱᱚᱣᱟ ᱨᱮᱱᱟᱜ ᱤᱭᱟᱹᱨᱮ, ᱦᱟᱺᱰᱤ ᱨᱮᱱᱟᱜ ᱠᱟᱹᱢᱤ ᱨᱮ ᱵᱟᱹᱱᱩᱜ ᱛᱟᱵᱚᱱᱟ᱾ ᱯᱩᱸᱰ ᱥᱟᱺᱰᱤ ᱢᱟᱨᱟᱝ ᱵᱩᱨᱩ ᱞᱟᱹᱜᱤᱫ, ᱟᱨᱟᱜ ᱥᱟᱺᱰᱤ ᱯᱩᱨᱩᱫᱷᱩᱞ ᱞᱟᱹᱜᱤᱫ, ᱟᱵᱟᱨ ᱢᱤᱫᱴᱟᱝ ᱯᱟᱛᱲᱟ ᱠᱚ ᱥᱟᱢᱟᱝ ᱠᱮᱫᱟ, ᱚᱱᱟ ᱫᱚ ᱩᱱᱤ ᱜᱚᱡ ᱥᱚᱡ ᱟᱠᱟᱱ ᱞᱟᱹᱜᱤᱫ ᱩᱱᱤ ᱴᱷᱮᱱ ᱠᱚ ᱮᱢᱟ᱾ ᱱᱚᱰᱮ ᱪᱤᱱᱟ ᱱᱮᱢᱟᱪᱟᱨ ᱛᱮᱜᱮ ᱱᱚᱰᱮ ᱵᱟᱝ ᱞᱟᱜᱟᱜᱼᱟ ᱵᱮᱞ ᱥᱟᱠᱟᱢ, ᱵᱟᱝ ᱞᱟᱜᱟᱜᱼᱟ ᱫᱷᱩᱵᱤ ᱜᱷᱟᱥ, ᱱᱮᱢᱟᱪᱟᱨ ᱜᱮ ᱫᱷᱚᱨᱚᱢ᱾ ᱱᱮᱢᱟᱪᱟᱨ ᱞᱮᱠᱷᱟᱱ ᱜᱮ ᱩᱱᱤ ᱢᱮᱨᱚᱢ ᱟᱡ ᱛᱮᱜᱮ ᱟᱹᱛᱤᱧᱟᱭ᱾ ᱡᱟᱦᱮᱨ ᱮᱨᱟ ᱨᱮ ᱩᱱᱤ ᱵᱟᱵᱚᱱ ᱠᱩᱴᱟᱹᱢᱮᱭᱟ, ᱟᱨ ᱟᱨᱟᱜ ᱯᱟᱹᱴᱷᱤ ᱵᱟᱵᱚᱱ ᱠᱩᱴᱟᱹᱢᱮᱭᱟ, ᱡᱟᱦᱮᱨ ᱮᱨᱟ ᱨᱮᱱ ᱠᱟᱱᱟᱭ, ᱯᱩᱸᱰ ᱯᱟᱹᱴᱷᱤ ᱵᱟᱵᱚᱱ ᱠᱩᱴᱟᱹᱢᱮᱭᱟ, ᱯᱩᱸᱰ ᱨᱚᱝ ᱫᱚ ᱢᱟᱨᱟᱝ ᱵᱩᱨᱩᱣᱟᱜ ᱠᱟᱱᱟ᱾ ᱟᱨ ᱵᱚᱫᱟ ᱵᱟᱵᱚᱱ ᱠᱩᱴᱟᱹᱢ ᱠᱚᱣᱟ ᱟᱵᱚ ᱫᱚ᱾ ᱮᱠᱫᱚᱢ ᱱᱚᱰᱮ ᱚᱲᱮ ᱚᱨᱯᱟᱛ ᱠᱟᱛᱷᱟ ᱟᱬᱛᱤᱜ ᱠᱟᱱᱟ, ᱡᱟᱦᱟᱸ ᱫᱚ ᱟᱵᱚ ᱥᱟᱹᱨᱤ ᱫᱷᱚᱨᱚᱢ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ, ᱵᱷᱟᱸᱰᱟᱱ ᱵᱤᱱᱛᱤ, ᱟᱭᱢᱟ ᱠᱟᱹᱢᱤ ᱦᱚᱨᱟᱭ ᱠᱟᱹᱢᱤ ᱠᱟᱫᱟᱭ᱾ ᱩᱨᱟᱱ ᱨᱮᱱᱟᱜ ᱚᱲᱮ ᱟᱨᱯᱟᱛ ᱠᱟᱛᱷᱟ ᱟᱹᱲᱛᱤᱜ ᱠᱟᱱᱟ᱾ ᱪᱮᱫᱟᱜ ᱟᱹᱲᱛᱤᱜ ᱠᱟᱱᱟ, ᱚᱠᱟ ᱠᱷᱚᱱ ᱵᱷᱟᱸᱰᱟᱱ ᱦᱮᱡ ᱠᱟᱱᱟ, ᱯᱳᱭᱞᱳ ᱚᱠᱟᱨᱮ ᱦᱩᱭ ᱞᱮᱱᱟ, ᱚᱱᱟ ᱦᱚᱸ ᱜᱩᱨᱩ ᱵᱟᱵᱟ ᱴᱷᱮᱱ ᱠᱩᱠᱞᱤᱧ ᱫᱚᱦᱚᱭᱟ ᱠᱷᱟᱡ᱾ ᱱᱤᱛᱚᱝ ᱫᱚ ᱡᱟᱦᱟᱸ ᱠᱟᱲᱮ ᱵᱚᱸᱜᱟ ᱵᱚᱱ ᱚᱲᱟᱜ ᱛᱮᱵᱚᱱ ᱦᱮᱡ ᱮᱱᱟ, ᱚᱲᱟᱜ ᱨᱮ ᱯᱳᱭᱞᱳ ᱠᱟᱹᱢᱤ ᱪᱮᱫ ᱛᱟᱵᱚᱱ? ᱟᱨ ᱚᱸᱰᱮ ᱫᱟᱨᱮ ᱟᱹᱰᱤ ᱡᱟᱭᱜᱟ ᱨᱮ ᱧᱮᱞᱚᱜ ᱠᱟᱱᱟ, ᱵᱷᱟᱸᱰᱟᱱ ᱨᱮ ᱢᱮᱨᱚᱢ ᱦᱚᱸ, ᱯᱟᱹᱴᱷᱤ ᱢᱮᱨᱚᱢ ᱠᱚ ᱢᱟᱱᱮ ᱚᱱᱱᱚ ᱚᱱᱱᱚ ᱵᱷᱤᱱᱱᱚ ᱵᱷᱮᱜᱟᱨ ᱨᱚᱝ ᱠᱚ ᱮᱢᱟ ᱠᱚ ᱠᱟᱱᱟ᱾ ᱟᱨᱦᱚᱸ ᱯᱟᱸᱴᱷᱟ ᱢᱮᱨᱚᱢ ᱠᱚ ᱮᱢ ᱨᱮᱱᱟᱜ ᱪᱚᱞ ᱫᱤᱥᱟᱹᱜ ᱠᱟᱱᱟ, ᱠᱟᱹᱴᱤᱡ ᱫᱤᱥᱟᱹ ᱞᱟᱹᱜᱤᱫᱚᱜ ᱠᱟᱱᱟ ᱥᱮ ᱠᱤᱪᱷᱩ ᱠᱤᱪᱷᱩ ᱡᱟᱭᱜᱟ ᱨᱮ᱾ ᱜᱩᱨᱩ ᱵᱟᱵᱟ ᱢᱮᱱ ᱠᱟᱛᱮ ᱟᱹᱰᱤ ᱦᱚᱲ ᱛᱟᱭᱚᱢ, ᱢᱟᱱᱮ ᱜᱩᱨᱩ ᱵᱟᱵᱟᱣᱟᱜ ᱵᱤᱱᱛᱤ ᱛᱟᱞᱟᱨᱮ ᱟᱹᱰᱤ ᱦᱚᱲ ᱟᱸᱡᱚᱢ ᱠᱟᱛᱮ ᱠᱚ ᱱᱤᱭᱟᱹ ᱫᱚᱠᱚ ᱮᱛᱚᱢ ᱮᱫᱟ ᱠᱚ᱾ ᱡᱟᱦᱟᱸ ᱫᱚ ᱵᱷᱟᱸᱰᱟᱱ ᱨᱮ ᱡᱩᱫᱤ ᱚᱲᱟᱜ ᱵᱚᱱ ᱥᱮᱴᱮᱨ ᱯᱚᱨ ᱠᱟᱲᱮ ᱵᱚᱸᱜᱟ ᱯᱚᱨ ᱪᱮᱫ ᱵᱚᱱ ᱵᱚᱸᱜᱟᱭᱟ ᱠᱷᱟᱡ ᱡᱩᱫᱤᱢ ᱞᱟᱹᱭ ᱠᱷᱟᱱ? ᱦᱮᱸ, ᱠᱟᱛᱷᱟ ᱦᱩᱭᱩᱜ ᱠᱟᱱᱟ, ᱟᱵᱚ ᱵᱷᱟᱸᱰᱟᱱ ᱨᱮ ᱟᱵᱚ ᱡᱚᱠᱷᱚᱱ ᱩᱢ ᱠᱟᱛᱮ ᱵᱚᱱ ᱦᱮᱡ ᱮᱱᱟ, ᱟᱵᱚ ᱟᱹᱛᱩ ᱵᱚᱞᱚᱱ ᱴᱷᱮᱱ ᱫᱚ ᱥᱮ ᱫᱚᱵᱟᱹᱴᱤ ᱨᱮ ᱥᱮ ᱦᱚᱨ ᱰᱟᱦᱟᱨ ᱨᱮ ᱰᱚᱵᱚᱜ ᱡᱚᱦᱟᱨ ᱵᱚᱱ ᱪᱚᱞ ᱠᱮᱫ ᱛᱟᱠᱚᱣᱟ᱾ ᱟᱵᱚ ᱡᱟᱦᱟᱸᱭ ᱜᱚᱜᱚ ᱦᱚᱲ ᱠᱚᱫᱚ ᱟᱵᱚ ᱵᱚᱱ ᱦᱤᱡᱩᱜ ᱠᱟᱱᱟ, ᱩᱱᱠᱩ ᱠᱚ ᱪᱟᱞᱟᱣ ᱮᱱᱟ᱾ ᱟᱵᱚ ᱢᱤᱫ ᱥᱚᱸᱜᱮ ᱛᱮ ᱵᱟᱠᱚ ᱪᱟᱞᱟᱜᱼᱟ᱾ ᱡᱚᱠᱷᱚᱱ ᱢᱟᱹᱡᱷᱤ ᱦᱟᱲᱟᱢ ᱠᱟᱲᱮ ᱦᱟᱹᱴᱤᱧ ᱠᱮᱫᱟᱭ, ᱪᱟᱞᱟᱣ ᱮᱱᱟ ᱠᱚ, ᱱᱩᱠᱩ ᱨᱩᱣᱟᱹᱲ ᱠᱟᱱᱟ ᱠᱚ᱾ ᱟᱵᱚ ᱵᱚᱱ ᱪᱟᱞᱟᱣ ᱮᱱᱟ, ᱛᱟᱨᱯᱚᱨᱮ ᱩᱱᱠᱩ ᱠᱚ ᱥᱮᱱᱚᱜᱼᱟ᱾ ᱛᱚ ᱱᱩᱠᱩ ᱱᱚᱣᱟ ᱨᱮ ᱦᱮᱡ ᱠᱟᱛᱮ ᱚᱱᱟ ᱯᱟᱛᱲᱟ ᱠᱚᱠᱚ ᱨᱚᱜᱟ, ᱱᱚᱣᱟ ᱚᱲᱟᱜ ᱠᱚ ᱡᱚᱛᱚ ᱠᱚ ᱥᱚᱡᱷᱮᱭᱟ᱾ ᱤᱱ ᱛᱮᱜᱮ ᱜᱚᱜᱚ ᱦᱚᱲ ᱠᱚᱠᱚ ᱨᱩᱣᱟᱹᱲ ᱦᱮᱡ ᱮᱱᱟ᱾ ᱛᱟᱦᱚᱞᱮ ᱚᱸᱰᱮ ᱯᱳᱭᱞᱳ ᱚᱸᱰᱮ ᱥᱮᱱ ᱠᱟᱛᱮ ᱟᱵᱚ ᱯᱟᱛᱲᱟ ᱵᱚᱱ ᱨᱚᱜᱟ, ᱯᱟᱛᱲᱟ ᱵᱚᱱ ᱵᱮᱱᱟᱣᱟ, ᱡᱚᱲ ᱥᱟᱠᱟᱢ ᱠᱚ ᱫᱟᱞ ᱤᱭᱟᱹᱭᱟ, ᱡᱮᱞᱮᱫᱟᱠᱚ, ᱨᱚᱜ ᱡᱮᱞᱮᱫᱟᱠᱚ᱾ ᱱᱚᱣᱟ ᱢᱟᱨᱟᱝ ᱵᱩᱨᱩ ᱞᱟᱹᱜᱤᱫ ᱢᱤᱫᱴᱟᱝ, ᱯᱩᱨᱩᱫᱷᱩᱞ ᱞᱟᱹᱜᱤᱫ ᱢᱤᱫᱴᱟᱝ, ᱯᱩᱨᱩᱫᱷᱩᱞ ᱠᱚ ᱞᱟᱹᱜᱤᱫ ᱢᱤᱫᱴᱟᱝ, ᱟᱨ ᱡᱟᱦᱟᱸᱭ ᱜᱚᱡ ᱥᱚᱡ ᱦᱚᱲ ᱠᱟᱱᱟ ᱩᱱᱤ ᱞᱟᱹᱜᱤᱫ ᱢᱤᱫᱴᱟᱝ᱾ ᱯᱳᱭᱞᱳ ᱫᱚ ᱱᱚᱰᱮ ᱫᱚ ᱢᱟᱨᱟᱝ ᱵᱩᱨᱩ ᱞᱟᱹᱜᱤᱫ ᱵᱚᱱ ᱵᱚᱸᱜᱟ ᱵᱩᱨᱩᱭᱟ ᱯᱳᱭᱞᱳ᱾ ᱚᱲᱟᱜ ᱠᱷᱚᱱᱟᱜ ᱦᱟᱴᱟᱜ ᱛᱮ ᱪᱟᱣᱞᱮ, ᱛᱤᱠᱤ ᱪᱟᱣᱞᱮ ᱠᱚ ᱩᱰᱩᱠᱟ᱾ ᱚᱲᱟᱜ ᱠᱷᱚᱱᱟᱜ ᱚᱱᱟ ᱯᱟᱛᱲᱟ ᱦᱚᱸ ᱚᱲᱟᱜ ᱠᱷᱚᱱ ᱜᱮ ᱟᱹᱜᱩ ᱛᱚᱨᱟᱭᱟ᱾ ᱚᱲᱟᱜ ᱠᱷᱚᱱᱟᱜ ᱜᱮ ᱡᱟᱦᱟᱸᱭ ᱡᱟᱶᱟᱭ ᱢᱮᱱᱟᱭ ᱛᱟᱠᱚ ᱫᱚ ᱠᱩᱴᱟᱹᱢ ᱡᱟᱶᱟᱭ ᱴᱟᱸᱜᱟᱭ ᱟᱹᱜᱩᱭᱟ᱾ ᱟᱨᱚ ᱩᱱᱠᱩ ᱡᱟᱦᱟᱸᱭ ᱠᱩᱴᱟᱹᱢ ᱡᱟᱶᱟᱭ ᱥᱟᱶᱛᱮ ᱢᱮᱱᱟᱜ ᱠᱚ, ᱱᱩᱠᱩ ᱵᱟᱨ ᱴᱩᱠᱩᱡ ᱦᱟᱺᱰᱤ ᱠᱚ ᱫᱚᱦᱚ ᱠᱟᱫᱟ, ᱱᱟᱣᱟ ᱴᱩᱠᱩᱡ ᱨᱮᱱᱟᱜ᱾ ᱱᱚᱣᱟ ᱫᱚ ᱢᱤᱫ ᱴᱩᱠᱩᱡ ᱫᱚ ᱵᱚᱞᱮ ᱢᱟᱨᱟᱝ ᱵᱩᱨᱩ ᱞᱟᱹᱜᱤᱫ ᱨᱮᱱᱟᱜ ᱛᱟᱝ ᱦᱟᱺᱰᱤ, ᱟᱨ ᱢᱤᱫ ᱴᱩᱠᱩᱡ ᱨᱮᱱᱟᱜ ᱫᱚ ᱟᱵᱚ ᱡᱟᱦᱟᱸᱭ ᱯᱩᱨᱩᱫᱷᱩᱞ ᱠᱚ ᱜᱚᱡ ᱥᱚᱡ ᱟᱠᱟᱱ ᱱᱩᱠᱩᱣᱟᱜ ᱞᱟᱹᱜᱤᱫ ᱛᱟᱝ ᱦᱟᱺᱰᱤ᱾ ᱛᱟᱦᱚᱞᱮ ᱵᱟᱨᱭᱟ ᱵᱟᱹᱴᱤ ᱨᱮ ᱚᱱᱟ ᱦᱟᱺᱰᱤ ᱠᱚ ᱩᱰᱩᱠᱟ, ᱫᱚᱦᱚᱭᱟᱠᱚ, ᱛᱤᱠᱤ ᱪᱟᱣᱞᱮ ᱠᱚ ᱪᱩᱨᱩᱡᱟᱠᱚ᱾ ᱪᱩᱨᱩᱡ ᱠᱟᱛᱮᱫ ᱟᱠᱚ ᱯᱳᱭᱞᱳ ᱢᱟᱨᱟᱝ ᱵᱩᱨᱩ ᱯᱩᱸᱰ ᱥᱟᱺᱰᱤ ᱠᱚ ᱮᱢᱟᱭᱟ᱾ ᱢᱟᱨᱟᱝ ᱵᱩᱨᱩ ᱠᱚ ᱢᱮᱛᱟᱭᱟ, "ᱢᱟ ᱱᱚᱜᱼᱚᱭ ᱛᱮᱦᱮᱧ ᱫᱮᱥ ᱛᱟᱞᱟ ᱫᱤᱥᱚᱢ ᱛᱟᱞᱟ ᱯᱷᱟᱱᱟ ᱯᱟᱹᱨᱤᱥ ᱨᱮᱱ ᱱᱩᱭ ᱯᱷᱟᱱᱟ ᱦᱚᱲᱟᱜ ᱵᱷᱟᱸᱰᱟᱱ ᱧᱩᱛᱩᱢ ᱛᱮ ᱱᱚᱜᱼᱚᱭ ᱯᱟᱛᱲᱟ ᱪᱮᱛᱟᱱ ᱨᱮ ᱪᱟᱣᱞᱮ ᱡᱟᱝ, ᱠᱷᱚᱫᱮ ᱡᱟᱝ, ᱛᱤᱠᱤ ᱪᱟᱣᱞᱮ ᱞᱮ ᱮᱢᱟᱢ ᱠᱟᱱ, ᱟᱛᱟᱝ ᱠᱟᱜ, ᱛᱮᱞᱟ ᱠᱟᱜ ᱢᱮ ᱜᱚᱸᱥᱟᱭ᱾ ᱱᱚᱣᱟ ᱛᱮᱜᱮ ᱱᱩᱭ ᱫᱟᱜ ᱟᱠᱟᱱ, ᱫᱚᱲᱚᱢ ᱟᱠᱟᱱ, ᱱᱩᱭ ᱟᱹᱭᱩᱨ ᱠᱟᱭ, ᱥᱩᱛᱩᱜ ᱠᱟᱢᱟᱭ, ᱛᱟᱞᱟ ᱚᱲᱟᱜ ᱟᱥᱚᱱ ᱨᱮ ᱵᱚᱞᱚ ᱠᱟᱭ, ᱥᱚᱲᱚ ᱠᱟᱭᱮᱢ ᱜᱚᱸᱥᱟᱭ᱾" ᱟᱫᱚ ᱚᱱᱮ ᱚᱸᱰᱮ ᱚᱱᱟ ᱮᱢ ᱠᱟᱛᱮ ᱟᱨᱚ ᱦᱟᱺᱰᱤ ᱠᱚ ᱪᱚᱰᱚᱨᱟᱭᱟ᱾ ᱚᱱᱮ ᱢᱟᱨᱟᱝ ᱵᱩᱨᱩ ᱧᱩᱛᱩᱢ ᱡᱟᱦᱟᱸ ᱦᱟᱺᱰᱤ ᱮᱢ ᱠᱟᱱ ᱫᱚ, ᱦᱟᱺᱰᱤ ᱧᱩᱛᱩᱢ ᱛᱮᱫᱚ ᱟᱠᱚ ᱵᱟᱠᱚ ᱪᱚᱰᱚᱨᱮᱭᱟ, ᱞᱟᱹᱭᱟ ᱠᱚ ᱨᱟᱱ ᱫᱟᱜ ᱠᱩᱥᱟᱹᱞ ᱫᱟᱜ᱾ ᱡᱮ ᱚᱱᱮ ᱨᱟᱱ ᱫᱟᱜ ᱠᱩᱥᱟᱹᱞ ᱫᱟᱜ ᱠᱚ ᱮᱢᱟᱭᱟ, ᱢᱟ ᱟᱛᱟᱝ ᱠᱟᱜ ᱛᱮᱞᱟ ᱠᱟᱜ ᱢᱮ, ᱱᱩᱭ ᱟᱹᱭᱩᱨ ᱠᱟᱜ ᱥᱟᱹᱛᱚᱜ ᱠᱟᱜ ᱢᱮ, ᱱᱚᱜᱼᱚᱭ ᱱᱚᱣᱟ ᱠᱟᱛᱷᱟ᱾ ᱮᱠᱫᱚᱢ᱾ ᱱᱚᱰᱮ ᱨᱟᱱ ᱫᱟᱜ ᱠᱩᱥᱟᱹᱞ ᱫᱟᱜ ᱢᱮᱱ ᱠᱮᱫ ᱠᱷᱟᱱ ᱠᱟᱛᱷᱟ ᱚᱸᱰᱮ ᱠᱩᱠᱞᱤ ᱢᱚᱱᱮ ᱦᱮᱡ ᱟᱹᱫᱤᱧᱟ᱾ ᱱᱚᱰᱮ ᱠᱚ ᱛᱮᱨᱚᱢ ᱨᱟᱥᱟ ᱢᱮᱱᱛᱮ ᱠᱚ ᱵᱟᱠᱷᱮᱲ ᱠᱮᱜᱼᱟ ᱠᱚ ᱫᱷᱟᱢᱟᱥ ᱟᱛᱳ ᱨᱮ, ᱯᱩᱨᱵᱚ ᱵᱚᱨᱫᱷᱚᱢᱟᱱ ᱨᱮ᱾ ᱱᱚᱰᱮ ᱟᱸᱡᱚᱢ ᱠᱟᱛᱮ ᱤᱧ ᱦᱟᱨᱟᱭᱮᱱᱟ᱾ ᱟᱫᱚ ᱠᱩᱠᱞᱤ ᱦᱚᱸᱧ ᱫᱚᱦᱚ ᱞᱮᱫᱟ, ᱛᱮᱨᱚᱢ ᱨᱟᱥᱟ ᱥᱮ ᱨᱟᱱ ᱫᱟᱜ ᱠᱩᱥᱟᱹᱞ ᱫᱟᱜ ᱚᱠᱟᱴᱟᱜ? ᱟᱫᱚ ᱢᱤᱫ ᱵᱟᱨ ᱵᱟᱵᱫᱷᱚᱱ ᱠᱚ ᱞᱟᱹᱭ ᱠᱮᱫᱟ, ᱵᱟᱝ, ᱛᱮᱨᱚᱢ ᱨᱟᱥᱟ ᱫᱚ ᱵᱟᱝ, ᱱᱩᱭ ᱫᱚ ᱨᱟᱱ ᱫᱟᱜ ᱠᱩᱥᱟᱹᱞ ᱫᱟᱜ᱾ ᱨᱟᱱ ᱫᱟᱜ ᱠᱩᱥᱟᱹᱞ ᱫᱟᱜ ᱥᱮ ᱛᱮᱨᱚᱢ ᱨᱟᱥᱟ ᱚᱠᱟᱴᱟᱜ? ᱛᱮᱨᱚᱢ ᱨᱟᱥᱟ ᱵᱚᱞᱮ ᱠᱳᱱᱳ ᱠᱟᱛᱷᱟ ᱟᱵᱚᱣᱟᱜ ᱫᱚ ᱵᱚᱸᱜᱟ ᱵᱩᱨᱩ ᱨᱮ ᱱᱚᱣᱟ ᱨᱮᱱᱟᱜ ᱤᱭᱟᱹᱨᱮ, ᱦᱟᱺᱰᱤ ᱨᱮᱱᱟᱜ ᱠᱟᱹᱢᱤ ᱨᱮ ᱵᱟᱹᱱᱩᱜ ᱛᱟᱵᱚᱱᱟ᱾ ᱱᱚᱣᱟ ᱫᱚ ᱟᱨᱚ ᱵᱮᱥᱤ ᱟᱱᱰᱮᱞ ᱠᱚ ᱱᱚᱣᱟ ᱠᱟᱛᱷᱟ ᱠᱚ ᱥᱟᱢᱵᱟᱣ ᱮᱫᱟ᱾ ᱚᱠᱟ ᱞᱮᱠᱟᱨᱮ ᱠᱟᱛᱷᱟ ᱦᱩᱭᱩᱜ ᱠᱟᱱᱟ, ᱨᱟᱱ ᱫᱟᱜ ᱠᱩᱥᱟᱹᱞ ᱫᱟᱜ, ᱱᱚᱣᱟ ᱫᱚ ᱨᱟᱱ ᱫᱟᱜ ᱠᱩᱥᱟᱹᱞ ᱫᱟᱜ ᱜᱮ ᱦᱟᱺᱰᱤ ᱨᱮᱱᱟᱜ ᱨᱟᱥᱟ ᱠᱟᱱᱟ᱾ ᱱᱚᱣᱟ ᱜᱮ ᱟᱵᱚᱣᱟᱜ ᱤᱭᱟᱹ ᱠᱟᱱᱟ᱾ ᱛᱟᱦᱚᱞᱮ ᱚᱱᱟ ᱛᱮᱨᱚᱢ ᱨᱟᱥᱟ ᱫᱚ ᱵᱟᱝ ᱠᱟᱱᱟ᱾ ᱛᱮᱨᱚᱢ ᱨᱟᱥᱟ ᱱᱚᱰᱮ ᱫᱚ ᱵᱟᱝ ᱠᱟᱱᱟ ᱡᱮ ᱱᱚᱰᱮ ᱟᱵᱚ ᱵᱚᱱ ᱛᱮᱨᱚᱢ ᱨᱟᱥᱟ ᱛᱮᱵᱚᱱ ᱫᱩᱲᱩᱵ ᱟᱠᱟᱱᱟ᱾ ᱛᱟᱦᱚᱞᱮ ᱚᱱᱟ ᱠᱚ ᱮᱢᱟ᱾ ᱤᱱᱟᱹ ᱠᱟᱛᱮ ᱢᱟᱨᱟᱝ ᱵᱩᱨᱩ ᱞᱟᱹᱜᱤᱫ ᱫᱚ ᱯᱩᱸᱰ ᱥᱟᱺᱰᱤ ᱠᱚ ᱠᱩᱴᱟᱹᱢᱮᱭᱟ, ᱵᱟᱠᱚ ᱢᱟᱜᱮ, ᱵᱟᱠᱚ ᱪᱷᱮᱫᱮᱭᱟ᱾ ᱱᱚᱰᱮ ᱫᱚ ᱴᱟᱸᱜᱟ ᱜᱮ ᱞᱟᱜᱟᱜᱼᱟ, ᱱᱚᱰᱮ ᱫᱚ ᱠᱟᱹᱯᱤ ᱫᱚ ᱵᱟᱹᱱᱩᱜᱼᱟ᱾ ᱛᱟᱦᱚᱞᱮ ᱟᱵᱚ ᱢᱟᱨᱟᱝ ᱵᱩᱨᱩ ᱨᱮᱱ ᱠᱩᱴᱟᱹᱢ ᱠᱮᱫᱮᱭᱟ ᱠᱚ, ᱩᱱᱤ ᱢᱟᱭᱟᱢ ᱚᱱᱟ ᱨᱮᱠᱚ ᱡᱚᱨᱚ ᱠᱮᱫᱟ, ᱚᱪᱚᱜ ᱠᱮᱫᱮᱭᱟ ᱠᱚ᱾ ᱟᱵᱟᱨ ᱯᱩᱨᱩᱫᱷᱩᱞ ᱞᱟᱹᱜᱤᱫ ᱚᱱᱟ ᱯᱟᱱᱛᱮ ᱨᱮᱠᱚ ᱟᱴᱮᱫ ᱠᱮᱫᱟ, ᱯᱩᱨᱩᱫᱷᱩᱞ ᱟᱨᱟᱜ ᱥᱟᱺᱰᱤ ᱠᱚ ᱮᱢᱮᱭᱟ᱾ ᱱᱚᱰᱮ ᱠᱚ ᱮᱢ ᱠᱮᱫᱟ, ᱚᱱᱠᱟ ᱠᱚ ᱠᱩᱴᱟᱹᱢ, ᱤᱭᱟᱹ ᱠᱚ, ᱪᱟᱣᱞᱮ ᱠᱚ ᱪᱩᱨᱩᱡ ᱠᱮᱫᱟ, ᱨᱟᱱ ᱫᱟᱜ ᱠᱩᱥᱟᱹᱞ ᱫᱟᱜ ᱠᱚ ᱮᱢ ᱠᱮᱫᱟ᱾ ᱯᱟᱹᱣᱨᱟᱹ ᱱᱚᱰᱮ ᱵᱟᱠᱚ ᱪᱚᱰᱚᱨᱟ᱾ ᱯᱟᱹᱣᱨᱟᱹ ᱫᱚ ᱟᱵᱚ ᱥᱚᱢᱟᱡᱽ ᱨᱮᱱᱟᱜ ᱫᱚ, ᱱᱚᱣᱟ ᱫᱚ ᱱᱤᱭᱚᱢ ᱨᱮᱱᱟᱜ ᱫᱚ, ᱱᱮᱢᱟᱪᱟᱨ ᱨᱮᱱᱟᱜ ᱫᱚ ᱵᱟᱝ ᱠᱟᱱᱟ᱾ ᱯᱟᱹᱣᱨᱟᱹ ᱫᱚ ᱪᱤᱞᱤ ᱪᱚᱭ ᱵᱮᱱᱟᱣ ᱟᱠᱟᱫ, ᱡᱮᱴᱷᱮ ᱛᱮ ᱵᱮᱱᱟᱣ ᱟᱠᱟᱫ, ᱪᱮ ᱛᱩᱲᱩᱠᱮ ᱵᱮᱱᱟᱣ ᱟᱠᱟᱫ, ᱡᱚᱞᱦᱟᱭ ᱵᱮᱱᱟᱣ ᱟᱠᱟᱫ, ᱥᱮ ᱡᱟᱦᱟᱸᱭ ᱰᱚᱢ ᱰᱚᱠᱞᱟ ᱪᱤᱞᱤ ᱪᱚᱠᱚ ᱵᱮᱱᱟᱣ ᱟᱠᱟᱫ ᱵᱤᱱᱟᱹ ᱱᱮᱢᱟᱪᱟᱨ ᱨᱮ, ᱚᱱᱟ ᱫᱚ ᱟᱵᱚ ᱯᱟᱹᱣᱨᱟᱹ ᱪᱚᱰᱚᱨ ᱨᱮᱱᱟᱜ ᱪᱚᱞ ᱵᱟᱹᱱᱩᱜ ᱛᱟᱵᱚᱱᱟ, ᱵᱟᱠᱚ ᱪᱚᱰᱚᱨᱟ᱾ ᱡᱟᱦᱟᱸ ᱦᱟᱺᱰᱤ ᱫᱚᱦᱚ ᱟᱠᱟᱱᱟ, ᱱᱚᱣᱟ ᱫᱚ ᱚᱲᱟᱜ ᱨᱮᱱ ᱜᱚᱜᱚ ᱦᱚᱲ ᱠᱚ ᱫᱚᱦᱚ ᱟᱠᱟᱫᱟ, ᱱᱮᱢᱟᱪᱟᱨ ᱠᱟᱛᱮᱫ, ᱩᱢ ᱯᱷᱟᱨᱪᱟ ᱠᱟᱛᱮᱫ, ᱟᱠᱚ ᱢᱟᱱᱮ ᱮᱴᱟᱜ ᱦᱚᱲ ᱥᱚᱸᱜᱮ ᱵᱟᱠᱚ ᱨᱚᱲᱟ, ᱩᱯᱟᱹᱥ ᱩᱨᱟᱹᱥ ᱠᱟᱛᱮ ᱫᱚᱦᱚ ᱟᱠᱟᱫᱟ, ᱚᱱᱟ ᱱᱮᱢᱟᱪᱟᱨ ᱦᱟᱺᱰᱤ ᱜᱮᱵᱚᱱ ᱪᱚᱰᱚᱨᱟ᱾ ᱛᱟᱦᱚᱞᱮ ᱡᱟᱦᱟᱸᱭ ᱡᱚᱠᱷᱚᱱ ᱜᱮ ᱢᱤᱫᱴᱟᱝ ᱜᱚᱡ ᱦᱚᱲ ᱴᱷᱮᱱ ᱟᱵᱚ ᱡᱟᱦᱟᱸ ᱪᱟᱣᱞᱮ ᱵᱚᱱ ᱪᱩᱨᱩᱡ ᱮᱫᱟ, ᱱᱚᱣᱟ ᱪᱟᱣᱞᱮ ᱨᱮᱱᱟᱜ ᱡᱟᱦᱟᱸ ᱢᱟᱭᱟᱢ ᱵᱚᱱ ᱡᱚᱨᱚᱭᱮᱫ ᱫᱚ, ᱱᱚᱣᱟ ᱪᱟᱣᱞᱮ ᱢᱮᱥᱟ ᱠᱟᱛᱮ ᱜᱮ ᱱᱚᱣᱟ ᱵᱚᱦᱚᱜ ᱠᱚ ᱟᱛᱮ ᱵᱷᱤᱛᱟᱹᱨ ᱨᱮᱵᱚᱱ ᱵᱚᱸᱜᱟᱭᱟᱵᱚᱱ, ᱚᱱᱟ ᱵᱚᱱ ᱥᱳᱲᱮ ᱢᱮᱥᱟᱭᱟᱵᱚᱱ᱾ ᱛᱟᱦᱚᱞᱮ ᱡᱚᱠᱷᱚᱱ ᱜᱮ ᱵᱟᱦᱨᱮ ᱨᱮᱱᱟᱜ ᱚᱱᱟ ᱚᱸᱡᱽᱨᱟ ᱥᱮ ᱚᱠᱚᱭᱟᱜ ᱪᱮᱫ ᱯᱟᱹᱣᱨᱟᱹ ᱵᱚᱱ ᱪᱚᱰᱚᱨ ᱠᱮᱫ ᱠᱷᱟᱱ, ᱛᱟᱦᱚᱞᱮ ᱠᱟᱛᱷᱟ ᱨᱮᱠᱚ ᱢᱮᱱᱟ, ᱟᱢ ᱫᱚ ᱡᱮᱣᱮᱫ ᱦᱚᱲ ᱫᱚᱢ ᱮᱲᱮ ᱫᱟᱲᱮᱭᱟᱭᱟ, ᱜᱚᱡ ᱦᱚᱲ ᱫᱚ ᱵᱟᱢ ᱮᱲᱮ ᱫᱟᱲᱮᱭᱟᱭᱟ᱾ ᱛᱟᱦᱚᱞᱮ ᱜᱚᱡ ᱦᱚᱲᱮ, ᱱᱤᱛᱚᱜ ᱩᱱᱤ ᱢᱮᱱᱟᱭ ᱪᱮᱫ, ᱵᱟᱵᱟ ᱪᱮᱫ ᱮ ᱢᱮᱱᱟᱭ ᱡᱮ, "ᱵᱟᱝ, ᱤᱧ ᱟᱫᱚ ᱱᱩᱠᱩ ᱪᱮᱫ ᱪᱚᱯᱮ ᱤᱢᱟᱹᱧ ᱠᱟᱱᱟ, ᱚᱱᱮ ᱤᱧ ᱚᱱᱟ ᱚᱸᱡᱽᱨᱟ ᱛᱮᱫᱚ ᱵᱟᱹᱧ ᱵᱚᱞᱚᱱᱟ᱾" ᱛᱟᱦᱚᱞᱮ ᱚᱱᱟ ᱠᱟᱹᱢᱤ ᱠᱷᱚᱛᱚᱜᱼᱟ᱾ ᱠᱟᱡᱮ ᱯᱟᱹᱣᱨᱟᱹ ᱫᱚ ᱟᱵᱚ ᱫᱚ ᱪᱚᱰᱚᱨ ᱨᱮᱱᱟᱜ ᱵᱟᱝ ᱠᱟᱱᱟ, ᱚᱱᱮ ᱦᱟᱺᱰᱤ ᱪᱚᱰᱚᱨᱚᱜᱼᱟ᱾ ᱛᱟᱦᱚᱞᱮ ᱢᱩᱪᱟᱹᱫ ᱨᱮᱱᱟᱜ ᱡᱟᱦᱟᱸ ᱱᱚᱣᱟ ᱠᱟᱛᱷᱟ ᱞᱟᱝ ᱞᱟᱹᱭ ᱛᱚᱨᱟ ᱢᱩᱪᱟᱹᱫᱟᱜ ᱜᱮ, ᱡᱮ ᱪᱮᱫ ᱵᱚᱱ ᱪᱤᱠᱟᱹᱭᱟ ᱱᱚᱜᱼᱚ ᱱᱚᱣᱟ ᱠᱟᱛᱷᱟ ᱨᱮ᱾ ᱟᱪᱪᱷᱟ᱾ ᱛᱟᱦᱚᱞᱮ ᱚᱱᱮ ᱯᱩᱸᱰ ᱥᱟᱺᱰᱤ ᱢᱟᱨᱟᱝ ᱵᱩᱨᱩ ᱞᱟᱹᱜᱤᱫ, ᱟᱨᱟᱜ ᱥᱟᱺᱰᱤ ᱯᱩᱨᱩᱫᱷᱩᱞ ᱞᱟᱹᱜᱤᱫ, ᱟᱵᱟᱨ ᱢᱤᱫᱴᱟᱝ ᱯᱟᱛᱲᱟ ᱠᱚ ᱥᱟᱢᱟᱝ ᱠᱮᱫᱟ, ᱚᱱᱟ ᱫᱚ ᱩᱱᱤ ᱜᱚᱡ ᱥᱚᱡ ᱟᱠᱟᱱ ᱞᱟᱹᱜᱤᱫ ᱩᱱᱤ ᱴᱷᱮᱱ ᱠᱚ ᱮᱢᱟ᱾ ᱱᱚᱰᱮ ᱪᱤᱞᱤ ᱠᱚ ᱠᱩᱴᱟᱹᱢᱮᱭᱟ? ᱱᱚᱰᱮ ᱫᱚ ᱟᱨᱟᱜ ᱯᱟᱹᱴᱷᱤ ᱵᱟᱝ, ᱯᱩᱸᱰ ᱵᱚᱫᱟ ᱵᱟᱝ, ᱯᱩᱸᱰ ᱯᱟᱹᱴᱷᱤ ᱵᱟᱝ, ᱦᱮᱸᱫᱮ ᱯᱟᱹᱴᱷᱤ ᱠᱚ ᱠᱩᱴᱟᱹᱢᱮᱭᱟ᱾ ᱱᱤᱪᱷᱚᱨᱟ ᱦᱮᱸᱫᱮ ᱯᱟᱹᱴᱷᱤ, ᱱᱩᱠᱩ ᱫᱚ ᱟᱵᱚ ᱫᱚ ᱵᱷᱟᱸᱰᱟᱱ ᱨᱮᱱ, ᱱᱩᱠᱩ ᱫᱚ ᱦᱟᱯᱲᱟᱢ ᱠᱚᱨᱮᱱ ᱫᱟᱲᱮ ᱠᱟᱱᱟ᱾ ᱛᱟᱦᱚᱞᱮ ᱚᱸᱰᱮ ᱱᱩᱠᱩ ᱡᱟᱦᱟᱸᱭ ᱩᱱᱤ ᱠᱚ ᱮᱢᱟ ᱠᱚ ᱡᱮ ᱪᱟᱣᱞᱮ ᱠᱚ ᱮᱢᱟᱭᱟ, ᱡᱮ ᱱᱚᱜᱼᱚᱭ ᱛᱮᱦᱮᱧ ᱫᱟᱜ ᱟᱠᱟᱱ ᱫᱚᱲᱚᱢ ᱟᱠᱟᱱ ᱯᱷᱟᱞᱱᱟ ᱵᱟᱹᱯᱩ ᱴᱷᱟᱹᱠᱩᱨ ᱟᱹᱯᱩᱧ ᱛᱤᱧ, ᱫᱮᱥ ᱛᱟᱞᱟ ᱫᱤᱥᱚᱢ ᱛᱟᱞᱟ ᱱᱚᱜᱼᱚᱭ ᱪᱷᱟᱢᱰᱟ ᱞᱟᱛᱟᱨ ᱨᱮ ᱯᱟᱛᱲᱟ ᱪᱮᱛᱟᱱ ᱨᱮ ᱱᱚᱜᱼᱚᱭ ᱛᱮᱠᱮ ᱪᱟᱣᱞᱮ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱤᱞᱟᱹ ᱠᱟᱜ ᱟᱢ ᱜᱚᱸᱥᱟᱭ᱾ ᱱᱚᱣᱟ ᱛᱮᱜᱮ ᱟᱢ ᱫᱚ ᱫᱷᱚᱨᱚᱢ ᱨᱟᱡᱽ ᱦᱩᱫᱩᱲ ᱨᱟᱡᱽ ᱠᱷᱚᱱ ᱞᱟᱲᱟ ᱫᱩᱜ ᱠᱟᱛᱮ ᱛᱟᱞᱟ ᱚᱲᱟᱜ ᱟᱥᱚᱱ ᱛᱮ ᱯᱤᱲᱦᱤ ᱯᱤᱲᱦᱤ ᱯᱮ ᱯᱤᱲᱦᱤ ᱵᱚᱞᱚ ᱠᱚᱜ ᱥᱚᱲᱚᱠᱚᱜ ᱟᱢ᱾ ᱵᱚᱸᱜᱟ ᱥᱟᱶ ᱵᱩᱨᱩ ᱥᱟᱶ ᱢᱤᱞᱮ ᱠᱚᱜ ᱜᱚᱴᱮ ᱠᱚᱜ ᱟᱢ ᱜᱚᱸᱥᱟᱭ᱾ ᱟᱵᱟᱨ ᱚᱱᱟ ᱡᱟᱦᱟᱸ ᱦᱟᱺᱰᱤ ᱠᱚ ᱵᱮᱱᱟᱣ ᱟᱠᱟᱫ ᱫᱚ, ᱨᱟᱥᱟ ᱠᱚ ᱟᱹᱜᱩ ᱟᱠᱟᱫ, ᱚᱱᱟ ᱠᱚ ᱪᱚᱰᱚᱨᱟᱭᱟ, ᱫᱮ ᱜᱚᱸᱥᱟᱭ ᱵᱟᱹᱯᱩ ᱴᱷᱟᱹᱠᱩᱨ ᱟᱹᱯᱩᱧ ᱛᱤᱧ, ᱫᱟᱜ ᱟᱠᱟᱱ ᱫᱚᱲᱚᱢ ᱟᱠᱟᱱ ᱯᱷᱟᱞᱱᱟ ᱦᱟᱲᱟᱢ ᱥᱮ ᱯᱷᱟᱞᱱᱟ ᱜᱚᱜᱚ, ᱱᱚᱜᱼᱚᱭ ᱛᱮᱦᱮᱧ ᱫᱮᱥ ᱛᱟᱞᱟ ᱫᱤᱥᱚᱢ ᱛᱟᱞᱟ ᱵᱷᱟᱸᱰᱟᱱ ᱧᱩᱛᱩᱢ ᱛᱮ ᱯᱟᱛᱲᱟ ᱪᱮᱛᱟᱱ ᱛᱤᱠᱤ ᱪᱟᱣᱞᱮ ᱪᱮᱛᱟᱱ ᱨᱮ ᱱᱚᱜᱼᱚᱭ ᱨᱟᱱ ᱫᱟᱜ ᱠᱩᱥᱟᱹᱞ ᱫᱟᱜ ᱞᱮ ᱮᱢᱟᱢ ᱠᱟᱱ, ᱠᱩᱥᱤᱛᱮ ᱠᱩᱥᱟᱹᱞ ᱛᱮ ᱟᱛᱟᱝ ᱠᱟᱜ ᱛᱤᱞᱟᱹ ᱠᱟᱜ ᱟᱢ ᱜᱚᱸᱥᱟᱭ᱾ ᱱᱚᱣᱟ ᱛᱮᱜᱮ ᱛᱟᱞᱟ ᱚᱲᱟᱜ ᱟᱥᱚᱱ ᱨᱮ ᱵᱚᱞᱚ ᱠᱚᱜ ᱥᱚᱲᱚᱠᱚᱜ ᱟᱢ ᱜᱚᱸᱥᱟᱭ᱾ ᱱᱚᱣᱟ ᱦᱟᱺᱰᱤ ᱪᱚᱰᱚᱨ ᱦᱩᱭᱮᱱ ᱠᱷᱟᱱ, ᱚᱱᱟ ᱨᱟᱱ ᱫᱟᱜ ᱠᱩᱥᱟᱹᱞ ᱫᱟᱜ ᱪᱚᱰᱚᱨ ᱦᱩᱭᱮᱱ ᱠᱷᱟᱱ ᱜᱮ ᱩᱱᱤ ᱡᱟᱦᱟᱸᱭ ᱢᱮᱨᱚᱢ, ᱦᱮᱸᱫᱮ ᱢᱮᱨᱚᱢ ᱯᱟᱹᱴᱷᱤ ᱠᱚ ᱥᱟᱢᱟᱝ ᱮᱭᱟ᱾ ᱟᱫᱚ ᱩᱱᱤ ᱠᱚ ᱚᱱᱟ ᱠᱚ ᱪᱚᱰᱚᱨ ᱠᱩᱴᱟᱹᱢᱮᱭᱟ᱾ ᱩᱱᱤ ᱚᱱᱟ ᱱᱮᱢᱟᱪᱟᱨ ᱛᱮᱜᱮ ᱱᱚᱰᱮ ᱵᱟᱝ ᱞᱟᱜᱟᱜᱼᱟ ᱵᱮᱞ ᱥᱟᱠᱟᱢ, ᱵᱟᱝ ᱞᱟᱜᱟᱜᱼᱟ ᱫᱷᱩᱵᱤ ᱜᱷᱟᱥ, ᱱᱮᱢᱟᱪᱟᱨ ᱜᱮ ᱫᱷᱚᱨᱚᱢ᱾ ᱱᱮᱢᱟᱪᱟᱨ ᱞᱮᱠᱷᱟᱱ ᱜᱮ ᱩᱱᱤ ᱢᱮᱨᱚᱢ ᱟᱡ ᱛᱮᱜᱮ ᱟᱹᱛᱤᱧᱟᱭ᱾ ᱟᱨᱟᱜ ᱯᱟᱹᱴᱷᱤ ᱵᱟᱵᱚᱱ ᱠᱩᱴᱟᱹᱢᱮ, ᱱᱩᱭ ᱫᱚ ᱡᱟᱦᱮᱨ ᱮᱨᱟ ᱨᱮᱱ ᱠᱟᱱᱟᱭ᱾ ᱡᱟᱦᱮᱨ ᱮᱨᱟ ᱫᱚ ᱜᱩᱞᱤ ᱯᱟᱹᱴᱷᱤ, ᱡᱚᱛᱚ ᱵᱚᱸᱜᱟ ᱨᱮᱱ ᱢᱤᱫᱴᱟᱝ ᱢᱤᱫᱴᱟᱝ ᱟᱵᱚ ᱥᱯᱮᱥᱤᱯᱷᱤᱠ ᱥᱮ ᱜᱚᱴᱟ ᱠᱚᱨᱟ ᱫᱟᱲᱮ ᱢᱮᱱᱟᱜ ᱠᱚᱛᱟ ᱠᱚᱣᱟ᱾ ᱛᱟᱦᱚᱞᱮ ᱡᱟᱦᱮᱨ ᱮᱨᱟ ᱨᱮᱱ ᱩᱱᱤ ᱵᱟᱵᱚᱱ ᱠᱩᱴᱟᱹᱢᱮᱭᱟ, ᱟᱨ ᱟᱨᱟᱜ ᱯᱟᱹᱴᱷᱤ ᱵᱟᱵᱚᱱ ᱠᱩᱴᱟᱹᱢᱮᱭᱟ, ᱡᱟᱦᱮᱨ ᱮᱨᱟ ᱨᱮᱱ ᱠᱟᱱᱟᱭ᱾ ᱯᱩᱸᱰ ᱯᱟᱹᱴᱷᱤ ᱵᱟᱵᱚᱱ ᱠᱩᱴᱟᱹᱢᱮᱭᱟ, ᱯᱩᱸᱰ ᱨᱚᱝ ᱫᱚ ᱢᱟᱨᱟᱝ ᱵᱩᱨᱩᱣᱟᱜ ᱠᱟᱱᱟ᱾ ᱟᱨ ᱵᱚᱫᱟ ᱵᱟᱵᱚᱱ ᱠᱩᱴᱟᱹᱢ ᱠᱚᱣᱟ᱾ ᱟᱵᱚ ᱫᱚ ᱱᱚᱰᱮ ᱫᱚ ᱦᱮᱸᱫᱮ ᱯᱟᱹᱴᱷᱤ ᱞᱟᱜᱟᱜᱼᱟ, ᱱᱩᱭ ᱜᱮ ᱵᱷᱟᱸᱰᱟᱱ ᱨᱮᱱ ᱫᱚ ᱫᱟᱲᱮ ᱠᱟᱱᱟᱭ᱾ ᱟᱵᱚ ᱫᱚ ᱠᱚᱲᱟ ᱦᱚᱯᱚᱱᱮ ᱜᱚᱡ ᱞᱮᱱᱠᱷᱟᱱ ᱫᱚ ᱵᱚᱫᱟ ᱮᱢ ᱦᱩᱭᱩᱜ, ᱠᱩᱴᱟᱹᱢ ᱦᱩᱭᱩᱜᱼᱟ᱾ ᱱᱚᱝᱠᱟ ᱫᱚ ᱱᱮᱢᱟᱪᱟᱨ ᱫᱚ ᱵᱟᱝ ᱠᱟᱱᱟ᱾ ᱥᱮ ᱦᱟᱲᱟᱢ ᱦᱚᱲᱮ ᱜᱚᱡ ᱞᱮᱱᱠᱷᱟᱱ ᱦᱟᱲᱟᱢ ᱵᱚᱫᱟ, ᱥᱮ ᱠᱚᱢ ᱵᱚᱭᱮᱥᱤ ᱜᱤᱫᱽᱨᱟᱹᱭ ᱜᱚᱡ ᱞᱮᱱᱠᱷᱟᱱ ᱫᱚ ᱢᱤᱫᱴᱟᱝ ᱠᱚᱪᱤ ᱵᱚᱫᱟ, ᱥᱮ ᱠᱚᱢ ᱩᱢᱮᱨ ᱨᱮᱱ ᱯᱟᱸᱴᱷᱟ, ᱠᱚᱪᱤ ᱯᱟᱸᱴᱷᱟ, ᱥᱮ ᱠᱚᱪᱤ ᱢᱮᱨᱚᱢ ᱵᱚᱫᱟ, ᱥᱮ ᱵᱩᱰᱷᱤ ᱦᱚᱲᱮ ᱜᱚᱡ ᱞᱮᱱᱠᱷᱟᱱ ᱫᱚ ᱵᱩᱰᱷᱤ ᱢᱮᱨᱚᱢ, ᱥᱮ ᱠᱟᱹᱴᱤᱡ ᱠᱩᱲᱤ ᱜᱤᱫᱽᱨᱟᱹ ᱠᱚᱢ ᱩᱢᱮᱨ ᱫᱚ ᱠᱟᱹᱴᱤᱡ ᱯᱟᱹᱴᱷᱤ, ᱱᱚᱝᱠᱟ ᱫᱚ ᱵᱟᱝ᱾ ᱟᱵᱚ ᱫᱚ ᱦᱟᱲᱟᱢ ᱛᱟᱢ, ᱵᱩᱰᱷᱤ ᱛᱟᱢ, ᱟᱨ ᱠᱚᱲᱟ ᱛᱟᱢ, ᱠᱩᱲᱤ ᱛᱟᱢ, ᱫᱩᱲᱩᱢ ᱛᱟᱢ, ᱡᱚᱛᱚ ᱜᱮ ᱟᱵᱚ ᱫᱚ ᱯᱟᱹᱴᱷᱤ ᱞᱟᱜᱟᱜᱼᱟ᱾ ᱱᱚᱣᱟ ᱫᱚ ᱦᱮᱸᱫᱮ ᱯᱟᱹᱴᱷᱤ ᱞᱟᱜᱟᱜᱼᱟ᱾ ᱠᱟᱛᱷᱟ ᱦᱩᱭᱩᱜ ᱠᱟᱱᱟ, ᱵᱚᱫᱟ ᱫᱚ ᱟᱵᱚ ᱫᱚ ᱵᱟᱵᱚᱱ ᱠᱩᱴᱟᱹᱢ ᱠᱚᱣᱟ᱾ ᱵᱚᱫᱟ ᱫᱚ ᱱᱩᱠᱩ ᱫᱚ ᱢᱟᱜ ᱠᱚᱣᱟ ᱵᱚᱱ᱾ ᱵᱚᱫᱟ ᱫᱚ ᱡᱮᱣᱮᱫ ᱵᱚᱸᱜᱟ ᱨᱮᱱ ᱠᱟᱱᱟ, ᱟᱫᱣᱟ ᱪᱟᱣᱞᱮ ᱨᱮᱱ ᱠᱟᱱᱟ ᱠᱚ᱾ ᱱᱚᱣᱟ ᱥᱯᱮᱥᱤᱯᱷᱤᱠ ᱵᱚᱫᱟ ᱢᱮᱱᱟᱜ ᱠᱚᱣᱟ᱾ ᱟᱨᱟᱜ ᱵᱚᱫᱟ ᱫᱷᱚᱨᱚᱢ ᱨᱮᱱ ᱠᱟᱱᱟᱭ, ᱟᱨᱟᱜ ᱯᱩᱸᱰ ᱠᱟᱵᱽᱨᱟ ᱵᱚᱫᱟ ᱢᱚᱬᱮ ᱠᱚ ᱛᱩᱨᱩᱭ ᱨᱮᱱ ᱠᱟᱱᱟ ᱠᱚ, ᱯᱩᱸᱰ ᱵᱚᱫᱟ ᱢᱟᱨᱟᱝ ᱵᱩᱨᱩ ᱨᱮᱱ ᱠᱟᱱᱟ᱾ ᱱᱩᱠᱩ ᱫᱚ ᱵᱟᱠᱚ ᱠᱩᱴᱟᱹᱢᱟ, ᱢᱟᱜᱚᱜᱼᱟ ᱠᱚ ᱟᱫᱣᱟ ᱪᱟᱣᱞᱮ ᱨᱮ᱾ ᱛᱮᱠᱮ ᱪᱟᱣᱞᱮ ᱨᱮ ᱠᱷᱟᱱ ᱜᱮ ᱱᱩᱠᱩ ᱫᱚ ᱠᱩᱴᱟᱹᱢᱚᱜᱼᱟ ᱠᱚ᱾ ᱚᱱᱟᱛᱮ ᱢᱟᱨᱟᱝ ᱵᱩᱨᱩ ᱛᱮᱠᱮ ᱪᱟᱣᱞᱮ ᱨᱮ ᱩᱱᱤ ᱫᱟᱲᱮ ᱠᱩᱴᱟᱹᱢᱚᱜᱼᱟ ᱛᱟᱭᱟ ᱥᱤᱢ ᱥᱟᱺᱰᱤ, ᱟᱨ ᱯᱩᱨᱩᱫᱷᱩᱞ ᱠᱚ ᱩᱱᱠᱩ ᱟᱨᱟᱜ ᱵᱚᱫᱟ, ᱟᱨᱟᱜ ᱥᱟᱺᱰᱤ ᱠᱩᱴᱟᱹᱢᱚᱜᱼᱟ, ᱟᱨ ᱱᱩᱭ ᱡᱟᱦᱟᱸᱭ ᱜᱚᱡ ᱥᱟᱹᱡ ᱟᱠᱟᱱ ᱱᱩᱭ ᱞᱟᱹᱜᱤᱫ ᱫᱚ ᱩᱱᱤ ᱦᱮᱸᱫᱮ ᱯᱟᱹᱴᱷᱤ ᱚᱱᱟ ᱞᱟᱜᱟᱜᱼᱟ᱾ ᱱᱚᱜᱼᱚ ᱱᱚᱣᱟ ᱟᱵᱚᱣᱟᱜ ᱱᱮᱢᱟᱪᱟᱨ ᱠᱟᱱ ᱛᱟᱵᱚᱱᱟ᱾ ᱱᱚᱜᱼᱚ ᱱᱚᱣᱟ ᱱᱚᱰᱮᱢ ᱞᱟᱹᱭ ᱠᱮᱫᱟ, ᱟᱨ ᱱᱚᱰᱮ ᱢᱤᱫᱴᱮᱱ ᱠᱟᱛᱷᱟᱧ ᱛᱚᱸᱜᱮ ᱛᱚᱨᱟ, ᱡᱟᱦᱟᱸ ᱫᱚ ᱱᱚᱰᱮ ᱚᱛ ᱨᱮᱠᱚ ᱦᱟᱺᱰᱤ ᱠᱚ ᱪᱚᱰᱚᱨ ᱠᱮᱫᱟ ᱠᱚ, ᱢᱟᱱᱮ ᱨᱟᱥᱟ, ᱡᱟᱨᱟᱢ ᱫᱟᱜ, ᱠᱩᱥᱚᱞ ᱫᱟᱜ ᱥᱮ ᱛᱮᱨᱚᱢ ᱨᱟᱥᱟ ᱠᱚ ᱢᱮᱛᱟᱜ ᱠᱟᱱᱟ ᱠᱚ, ᱚᱛ ᱨᱮᱵᱚᱱ ᱪᱚᱰᱚᱨᱟ ᱥᱮ ᱪᱟᱣᱞᱮ ᱪᱮᱛᱟᱱ ᱨᱮ ᱥᱮ ᱯᱟᱛᱲᱟ ᱪᱮᱛᱟᱱ ᱥᱮ ᱚᱠᱟᱴᱟᱜ ᱠᱟᱱᱟ ᱴᱷᱤᱠ? ᱪᱟᱣᱞᱮ ᱪᱮᱛᱟᱱ ᱨᱮᱵᱚᱱ ᱪᱚᱰᱚᱨᱟ᱾ ᱦᱟᱺᱰᱤ ᱫᱚ ᱟᱵᱚ ᱫᱚ ᱫᱟᱲᱮ ᱟᱹᱛᱤᱧ ᱞᱟᱦᱟᱨᱮ? ᱦᱮᱸ, ᱫᱟᱲᱮ ᱟᱹᱛᱤᱧ ᱞᱟᱦᱟᱨᱮ᱾ ᱛᱚ ᱚᱱᱟ ᱢᱮᱥᱟ ᱜᱮ ᱫᱟᱲᱮ ᱟᱹᱛᱤᱧᱟ᱾ ᱚᱱᱟ ᱫᱟᱲᱮ ᱟᱹᱛᱤᱧ ᱯᱚᱨ ᱚᱛ ᱨᱮᱠᱚ ᱪᱚᱰᱚᱨ ᱠᱮᱫᱟ ᱠᱚ, ᱪᱮᱫ ᱮᱢ ᱢᱮᱱᱟ ᱠᱷᱟᱡ? ᱵᱟᱝ, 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 ᱚᱱᱟ ᱵᱟᱠᱚ ᱵᱟᱲᱟᱭᱟ᱾ ᱱᱚᱣᱟ ᱫᱚ ᱢᱤᱫᱴᱟᱝ ᱵᱮᱥᱤ ᱯᱚᱱᱰᱤᱛ ᱦᱩᱭ ᱞᱮᱱᱠᱷᱟᱱ ᱥᱚᱢᱟᱡᱽ ᱞᱚᱴᱚᱯᱚᱴᱚᱜᱼᱟ, ᱱᱚᱝᱠᱟ ᱢᱤᱫᱴᱟᱝ ᱱᱚᱣᱟ ᱤᱭᱟᱹᱨᱮ ᱪᱟᱞᱟᱣ ᱠᱟᱱᱟ, ᱢᱤᱫᱴᱟᱝ ᱯᱚᱭᱫᱚᱝ ᱪᱟᱵᱟᱣ ᱟᱠᱟᱱ ᱛᱟᱵᱚᱱᱟ, ᱚᱱᱠᱟ ᱫᱚ ᱵᱟᱝ᱾ ᱟᱵᱚ ᱫᱚ ᱯᱟᱛᱲᱟ ᱪᱮᱛᱟᱱ ᱨᱮ, ᱴᱷᱟᱹᱠᱩᱨᱟᱜ ᱛᱤ ᱪᱮᱛᱟᱱ ᱨᱮ ᱛᱮᱠᱮ ᱪᱟᱣᱞᱮ ᱪᱩᱨᱩᱡᱚᱜᱼᱟ᱾ ᱛᱮᱠᱮ ᱪᱟᱣᱞᱮ ᱫᱚ ᱚᱛ ᱨᱮ ᱵᱟᱝ ᱪᱩᱨᱩᱡᱚᱜᱼᱟ᱾ ᱟᱫᱣᱟ ᱪᱟᱣᱞᱮ ᱫᱚ ᱠᱷᱚᱸᱰ ᱵᱮᱱᱟᱣ ᱠᱟᱛᱮ ᱚᱛ ᱨᱮ ᱪᱩᱨᱩᱡᱚᱜᱼᱟ᱾ ᱛᱮᱠᱮ ᱪᱟᱣᱞᱮ ᱪᱚᱴ ᱨᱮᱜᱮ ᱦᱟᱺᱰᱤ ᱪᱚᱰᱚᱨᱚᱜᱼᱟ, ᱨᱟᱱ ᱫᱟᱜ ᱠᱩᱥᱟᱹᱞ ᱫᱟᱜ ᱪᱚᱰᱚᱨᱚᱜᱼᱟ, ᱚᱛ ᱨᱮᱫᱚ ᱵᱟᱝᱟ᱾ ᱚᱛ ᱨᱮᱫᱚ ᱦᱟᱯᱲᱟᱢ ᱠᱚ ᱡᱚᱠᱷᱚᱱ ᱚᱲᱟᱜ ᱨᱮᱵᱚᱱ ᱮᱢᱟ ᱠᱚᱣᱟ, ᱵᱷᱤᱛᱟᱹᱨ ᱨᱮ ᱡᱟᱦᱟᱸᱭ ᱟᱵᱚ ᱯᱚᱦᱚᱵ ᱯᱤᱨᱟᱹ ᱨᱮᱵᱚᱱ ᱮᱢᱟ ᱠᱚᱣᱟ, ᱚᱸᱰᱮ ᱦᱚᱸ ᱡᱟᱦᱟᱱᱟᱜ ᱵᱚᱸᱜᱟ ᱵᱩᱨᱩ ᱠᱟᱛᱮ ᱚᱱᱟ ᱪᱚᱴ ᱨᱮᱵᱚᱱ ᱮᱢᱟ ᱠᱚᱣᱟ᱾ ᱢᱮᱱᱠᱷᱟᱱ ᱵᱷᱟᱸᱰᱟᱱ ᱨᱮᱫᱚ ᱚᱛ ᱨᱮᱫᱚ ᱵᱟᱝ ᱪᱚᱰᱚᱨᱚᱜᱼᱟ, ᱯᱟᱛᱲᱟ ᱪᱮᱛᱟᱱ ᱨᱮ ᱪᱚᱰᱚᱨᱚᱜᱼᱟ᱾ ᱠᱟᱛᱷᱟ ᱜᱮ ᱞᱟᱹᱭᱚᱜ ᱠᱟᱱᱟ ᱡᱮ ᱫᱮᱥ ᱛᱟᱞᱟ ᱫᱤᱥᱚᱢ ᱛᱟᱞᱟ ᱯᱟᱛᱲᱟ ᱪᱮᱛᱟᱱ ᱨᱮ ᱱᱚᱜᱼᱚᱭ ᱨᱟᱱ ᱫᱟᱜ ᱠᱩᱥᱟᱹᱞ ᱫᱟᱜ ᱞᱮ ᱮᱢᱟᱢ ᱠᱟᱱ, ᱱᱚᱣᱟ ᱠᱟᱛᱷᱟ ᱜᱮ ᱢᱮᱱᱟᱜ ᱠᱟᱱᱟ᱾ ᱠᱟᱛᱷᱟ ᱦᱩᱭᱩᱜ ᱠᱟᱱᱟ, ᱟᱨᱚ ᱠᱚᱛᱚ ᱢᱤᱫᱴᱟᱝ ᱠᱟᱛᱷᱟ ᱦᱚᱲ ᱢᱮᱱᱟᱜᱼᱟ, ᱦᱟᱺᱰᱤ ᱡᱟᱦᱟᱸ ᱨᱮ ᱪᱚᱰᱚᱨᱚᱜᱼᱟ, ᱚᱱᱟ ᱫᱚ ᱯᱟᱛᱲᱟ ᱪᱮᱛᱟᱱ ᱨᱮ ᱛᱤᱠᱤ ᱪᱟᱣᱞᱮ ᱪᱚᱴ ᱨᱮ ᱪᱚᱰᱚᱨᱚᱜᱼᱟ᱾ ᱪᱮᱫ ᱡᱟᱶᱟᱭ ᱵᱚᱱ ᱵᱚᱸᱜᱟ ᱛᱟᱞᱟᱭᱮ, ᱟᱵᱚ ᱡᱟᱦᱟᱸ ᱪᱟᱹᱰᱤ ᱠᱩᱴᱟᱹᱢ ᱨᱮ ᱞᱟᱹᱭ ᱢᱮ, ᱥᱮ ᱟᱵᱚ ᱵᱷᱟᱸᱰᱟᱱ ᱨᱮ ᱞᱟᱹᱭ ᱢᱮ, ᱪᱷᱟᱢᱰᱟ ᱛᱟᱦᱮᱸ ᱞᱮᱱᱠᱷᱟᱱ ᱛᱚᱵᱮ ᱮᱱᱟᱝ ᱠᱩᱴᱟᱹᱢᱚᱜᱼᱟ, ᱛᱚᱵᱮ ᱮᱱᱟᱝ ᱦᱟᱺᱰᱤ ᱨᱟᱪᱟ ᱛᱮ ᱩᱰᱩᱠᱚᱜᱼᱟ, ᱵᱷᱤᱛᱟᱹᱨ ᱠᱷᱚᱱ ᱵᱟᱠᱷᱟᱱ ᱵᱟᱝ ᱩᱰᱩᱠᱚᱜᱼᱟ᱾ ᱡᱟᱦᱟᱸ ᱨᱮᱜᱮ ᱛᱤᱠᱤ ᱪᱟᱣᱞᱮ ᱪᱩᱨᱩᱡᱚᱜᱼᱟ, ᱚᱸᱰᱮ ᱫᱚ ᱥᱩᱱᱩᱢ ᱥᱤᱸᱫᱩᱨ ᱵᱟᱝ ᱴᱤᱰᱟᱹᱜᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱜᱮ ᱥᱩᱱᱩᱢ ᱥᱤᱸᱫᱩᱨ ᱴᱤᱰᱟᱹᱜᱚᱜᱼᱟ᱾ ᱡᱟᱦᱟᱸ ᱨᱮ ᱟᱫᱣᱟ ᱪᱟᱣᱞᱮ ᱪᱩᱨᱩᱡᱚᱜᱼᱟ, ᱚᱸᱰᱮ ᱦᱟᱺᱰᱤ ᱵᱟᱝ ᱪᱚᱰᱚᱨᱚᱜᱼᱟ᱾ ᱡᱟᱦᱟᱸ ᱨᱮ ᱛᱤᱠᱤ ᱪᱟᱣᱞᱮ ᱪᱩᱨᱩᱡᱚᱜᱼᱟ, ᱚᱱᱟ ᱛᱤᱠᱤ ᱪᱟᱣᱞᱮ ᱪᱚᱴ ᱨᱮᱜᱮ ᱦᱟᱺᱰᱤ ᱪᱚᱰᱚᱨᱚᱜᱼᱟ᱾ ᱱᱚᱜᱼᱚ ᱱᱚᱣᱟ, ᱚᱛ ᱨᱮᱫᱚ ᱵᱟᱝ, ᱱᱚᱜᱼᱚ ᱱᱚᱣᱟ ᱠᱟᱛᱷᱟ᱾ ᱟᱨ ᱢᱤᱫᱴᱮᱱ ᱱᱚᱰᱮ ᱠᱟᱛᱷᱟᱧ ᱞᱟᱹᱭ ᱛᱚᱨᱟᱜᱼᱟ᱾ ᱟᱫᱚ ᱱᱚᱰᱮ ᱵᱚᱫᱟ ᱠᱚ ᱠᱩᱴᱟᱹᱢᱮᱫ ᱠᱚᱣᱟ ᱠᱚ, ᱵᱚᱫᱟ ᱫᱚ ᱢᱟᱜ ᱠᱚᱣᱟ ᱵᱚᱱ ᱥᱮ ᱠᱩᱴᱟᱹᱢ ᱠᱚᱣᱟ ᱵᱚᱱ? ᱟᱨ ᱡᱟᱦᱟᱸᱭ ᱠᱚ ᱠᱩᱴᱟᱹᱢ ᱠᱚᱣᱟ, ᱩᱱᱠᱩ ᱵᱚᱫᱟ ᱠᱩᱴᱟᱹᱢ ᱢᱮᱨᱚᱢ ᱠᱟᱱᱟ ᱠᱚ, ᱡᱟᱶᱟᱭ ᱠᱟᱱᱟ ᱠᱚ ᱥᱮ ᱯᱟᱹᱴᱷᱤ ᱢᱮᱨᱚᱢ ᱠᱩᱴᱟᱹᱢ ᱡᱟᱶᱟᱭ ᱠᱟᱱᱟ ᱠᱚ? ᱚᱸᱰᱮ ᱠᱟᱹᱴᱤᱡ ᱡᱩᱫᱤᱢ ᱞᱟᱹᱭ ᱯᱟᱱᱛᱮᱭᱟᱜ ᱠᱷᱟᱱ ᱠᱟᱛᱷᱟ᱾ ᱦᱮᱸ, ᱦᱮᱸ, ᱦᱮᱸ᱾ ᱠᱟᱛᱷᱟ ᱦᱩᱭᱩᱜ ᱠᱟᱱᱟ, ᱱᱚᱜᱼᱚ ᱱᱚᱝᱠᱟᱱᱟᱜ ᱠᱟᱛᱷᱟ ᱦᱚᱲ ᱟᱹᱰᱤ ᱨᱚᱠᱚᱢ ᱠᱚ ᱵᱟᱠᱚ ᱵᱩᱡᱮᱫ ᱛᱟᱵᱚᱱᱟ᱾ ᱱᱚᱣᱟ ᱨᱮᱱᱟᱜ ᱜᱟᱞᱚᱪ ᱛᱚᱞᱟ ᱫᱚᱨᱠᱟᱨᱚᱜ ᱠᱟᱱᱟ᱾ ᱵᱟᱝ ᱵᱟᱲᱟᱭ ᱫᱚ ᱠᱳᱱᱳ ᱚᱯᱚᱨᱟᱫᱷ ᱫᱚ ᱵᱟᱝ ᱠᱟᱱᱟ, ᱥᱮᱬᱟ ᱜᱮ ᱢᱤᱫᱴᱟᱝ ᱫᱚᱨᱠᱟᱨ ᱠᱟᱱᱟ᱾ ᱠᱟᱛᱷᱟ ᱦᱩᱭᱩᱜ ᱠᱟᱱᱟ, ᱟᱵᱚ ᱡᱟᱦᱟᱸᱭ ᱡᱟᱶᱟᱭ ᱵᱚᱱ ᱥᱚᱢᱟᱡᱽ ᱚᱲᱟᱜ ᱨᱮᱵᱚᱱ ᱛᱟᱞᱟ ᱚᱲᱟᱜ ᱟᱠᱟᱫᱮ ᱫᱚ, ᱪᱟᱹᱰᱤ ᱠᱩᱴᱟᱹᱢ ᱛᱟᱞᱟ ᱛᱮᱵᱚᱱ ᱵᱚᱸᱜᱟ ᱛᱟᱞᱟ ᱟᱠᱟᱫᱮ ᱫᱚ, ᱦᱟᱯᱲᱟᱢ ᱠᱚᱴᱷᱮᱱ ᱵᱚᱱ ᱱᱩᱭ ᱵᱚᱱ ᱢᱮᱱᱮ, ᱢᱤᱫᱴᱟᱝ ᱵᱚᱱ ᱜᱟᱛᱚᱵ ᱨᱮᱱᱟᱜ ᱦᱚᱨ ᱵᱚᱱ ᱛᱮᱭᱟᱨ ᱟᱠᱟᱫ ᱛᱟᱭ ᱫᱚ, ᱚᱸᱰᱮ ᱫᱚ ᱯᱟᱹᱴᱷᱤ ᱢᱮᱨᱚᱢ ᱵᱚᱱ ᱠᱩᱴᱟᱹᱢ ᱟᱠᱟᱫᱮᱭᱟ᱾ ᱯᱟᱹᱴᱷᱤ ᱢᱮᱨᱚᱢ ᱡᱚᱛᱚ ᱦᱚᱲ ᱜᱮᱵᱚᱱ ᱵᱚᱸᱜᱟ ᱛᱟᱞᱟ ᱟᱠᱟᱱᱟ ᱵᱚᱱ᱾ ᱡᱟᱦᱟᱸᱭ ᱠᱚᱠᱚ ᱡᱚᱛᱚ ᱜᱮ ᱛᱤᱨᱤ ᱡᱩᱨᱤ ᱠᱟᱱᱟ ᱵᱚᱱ, ᱵᱟᱯᱞᱟ ᱦᱩᱭ ᱠᱟᱱ ᱛᱟᱵᱚᱱᱟ᱾ ᱯᱟᱹᱴᱷᱤ ᱢᱮᱨᱚᱢ ᱵᱚᱱ, ᱚᱱᱟᱛᱮ ᱩᱱᱤ ᱫᱚ ᱯᱟᱹᱴᱷᱤ ᱢᱮᱨᱚᱢ ᱜᱮᱭ ᱠᱩᱴᱟᱹᱢ ᱠᱚᱣᱟ᱾ ᱵᱚᱫᱟ ᱠᱩᱴᱟᱹᱢ ᱛᱮᱫᱚ ᱵᱚᱫᱟ ᱠᱩᱴᱟᱹᱢ ᱡᱟᱶᱟᱭ ᱫᱚᱭ ᱵᱟᱝ ᱠᱟᱱᱟ᱾ ᱩᱱᱤ ᱫᱚ ᱯᱟᱹᱴᱷᱤ ᱢᱮᱨᱚᱢ ᱯᱟᱹᱲᱦᱟᱹ ᱛᱟᱨᱮ ᱫᱚ ᱪᱟᱹᱰᱤ ᱠᱩᱴᱟᱹᱢ ᱡᱟᱶᱟᱭ ᱠᱟᱱᱟᱭ᱾ ᱟᱨᱚ ᱡᱟᱦᱟᱸᱭ ᱱᱩᱠᱩ ᱢᱚᱱᱮ ᱠᱟᱜ ᱢᱮ ᱱᱩᱠᱩ ᱜᱩᱞᱤ ᱯᱟᱹᱴᱷᱤ, ᱜᱩᱞᱤ ᱯᱟᱹᱴᱷᱤ ᱫᱚ ᱵᱚᱸᱜᱟ ᱨᱮᱫᱚ ᱟᱵᱚ ᱫᱚ ᱡᱟᱸᱵᱮ ᱠᱚᱣᱟ ᱵᱚᱱ᱾ ᱵᱚᱸᱜᱟ ᱠᱚ ᱡᱟᱸᱵᱮ ᱠᱚᱣᱟ᱾ ᱵᱚᱸᱜᱟ ᱡᱮᱢᱚᱱ ᱡᱚᱵᱮᱭᱟᱠᱚ᱾ ᱚᱠᱚᱭ ᱨᱮᱱ ᱠᱟᱱᱟᱭ? ᱡᱟᱦᱮᱨ ᱨᱮᱱ ᱠᱟᱱᱟᱭ᱾ ᱩᱱᱤ ᱜᱩᱞᱤ ᱯᱟᱹᱴᱷᱤ ᱦᱚᱸ ᱩᱱᱤ ᱫᱚ ᱵᱟᱭ ᱠᱩᱴᱟᱹᱢ ᱠᱟᱫᱮ, ᱦᱮᱸᱫᱮ ᱯᱟᱹᱴᱷᱤ ᱠᱩᱴᱟᱹᱢ ᱠᱟᱫᱮ᱾ ᱟᱵᱟᱨ ᱟᱹᱰᱤ ᱦᱚᱲ ᱢᱤᱫᱴᱟᱝ ᱱᱚᱰᱮ ᱱᱚᱣᱟ ᱥᱟᱹᱨᱤ ᱫᱷᱚᱨᱚᱢ ᱵᱟᱹᱭᱥᱤ ᱠᱷᱚᱱᱟᱜ ᱱᱚᱣᱟ ᱵᱷᱟᱸᱰᱟᱱ ᱠᱟᱹᱢᱤ ᱞᱮᱛᱟᱲ ᱜᱮ ᱱᱚᱝᱠᱟ ᱞᱮ ᱠᱟᱹᱢᱤᱭᱮᱫᱟ᱾ ᱟᱞᱮ ᱨᱮᱱ ᱴᱤᱢ ᱠᱚ ᱠᱟᱹᱢᱤᱭᱮᱫᱟ, ᱯᱚᱭᱥᱟ ᱠᱩᱲᱤ ᱟᱞᱮ ᱫᱚ ᱵᱟᱞᱮ ᱦᱟᱛᱟᱣᱟ, ᱩᱱᱠᱩ ᱠᱟᱹᱢᱤ ᱩᱫᱩᱜ ᱞᱟᱹᱜᱤᱫ ᱞᱮ ᱪᱟᱞᱟᱜᱼᱟ᱾ ᱱᱚᱣᱟ ᱫᱚ, ᱱᱚᱣᱟ ᱵᱷᱟᱸᱰᱟᱱ ᱵᱤᱱᱛᱤ ᱫᱚ ᱵᱟᱝ, ᱠᱟᱹᱢᱤ ᱵᱤᱱᱛᱤ ᱪᱟᱞᱟᱣ ᱦᱩᱭᱩᱜ ᱠᱟᱱᱟ᱾ ᱵᱷᱟᱸᱰᱟᱱ ᱵᱤᱱᱛᱤ ᱞᱮᱥᱟᱲᱦᱮᱫ ᱛᱮ ᱠᱟᱹᱢᱤ ᱵᱤᱱᱛᱤ᱾ ᱚᱱᱟᱨᱮ ᱩᱱᱠᱩ ᱦᱮᱡ ᱠᱟᱱᱟ, ᱟᱹᱰᱤ ᱦᱚᱲ ᱠᱚ ᱢᱮᱱ ᱫᱟᱠᱚ ᱡᱮ ᱟᱞᱮ ᱫᱚ ᱢᱤᱫᱴᱟᱝ ᱫᱚ ᱢᱮᱨᱚᱢ ᱞᱮ ᱮᱢᱟᱭᱟ ᱟᱨ ᱵᱟᱹᱠᱤ ᱫᱚ ᱥᱤᱢ ᱛᱮᱞᱮ ᱵᱷᱟᱸᱰᱟᱱ ᱠᱚᱣᱟ᱾ ᱢᱟᱱᱮ ᱥᱟᱭᱜᱚᱱᱰᱟ ᱠᱚ ᱵᱷᱟᱸᱰᱟᱱ, ᱵᱟᱠᱚ ᱵᱷᱟᱸᱰᱟᱱ ᱟᱠᱟᱫ ᱠᱚ ᱮᱢᱟ ᱠᱚᱣᱟ ᱠᱚ᱾ ᱟᱫᱚ ᱵᱟᱝ, ᱛᱟᱦᱚᱞᱮ ᱠᱷᱟᱱ ᱟᱞᱮ ᱤᱧ ᱨᱮᱱ ᱴᱤᱢ ᱵᱟᱠᱚ ᱪᱟᱞᱟᱜᱼᱟ᱾ ᱡᱟᱦᱟᱸᱭ ᱡᱟᱶᱟᱭ ᱱᱩᱭ ᱠᱤ ᱥᱤᱢ ᱠᱩᱴᱟᱹᱢ ᱡᱟᱶᱟᱭ ᱠᱟᱱᱟᱭ? ᱱᱩᱭ ᱠᱚ ᱡᱟᱦᱟᱸᱭ ᱠᱚ ᱯᱟᱹᱲᱦᱟᱹ ᱟᱠᱟᱫᱮ ᱫᱚ, ᱩᱱᱤ ᱫᱚ ᱥᱤᱢ ᱠᱩᱴᱟᱹᱢ ᱠᱟᱛᱮ ᱫᱚ ᱵᱟᱠᱚ ᱵᱚᱸᱜᱟ ᱛᱟᱞᱟ ᱟᱠᱟᱫᱮᱭᱟ, ᱢᱮᱨᱚᱢ ᱠᱩᱴᱟᱹᱢ ᱦᱩᱭ ᱠᱟᱱᱟ᱾ ᱟᱫᱚ ᱱᱚᱜᱼᱚ ᱱᱚᱝᱠᱟᱱᱟᱜ ᱟᱵᱚ ᱟᱹᱰᱤ ᱨᱚᱠᱚᱢ ᱠᱟᱛᱷᱟ ᱜᱮ ᱟᱹᱰᱤ ᱮᱠᱫᱚᱢ ᱢᱮᱱᱟᱜᱼᱟ, ᱱᱚᱜᱼᱚ ᱱᱚᱣᱟ ᱠᱟᱛᱷᱟ᱾ ᱟᱫᱚ ᱱᱚᱰᱮ ᱴᱷᱮᱱ ᱠᱩᱴᱟᱹᱢ ᱨᱮᱱᱟᱜ ᱠᱟᱛᱷᱟᱧ ᱪᱟᱵᱟ ᱠᱮᱫ ᱛᱟᱵᱚᱱᱟ᱾ ᱟᱨ ᱢᱤᱫᱴᱮᱱ ᱠᱟᱛᱷᱟ ᱡᱟᱦᱟᱸ ᱱᱤᱛ ᱫᱤᱥᱟᱹᱜ ᱠᱟᱱᱟ, ᱢᱚᱱᱮ ᱢᱮ ᱟᱵᱚ ᱥᱟᱱᱛᱟᱲ ᱦᱚᱯᱚᱱ ᱫᱤᱠᱩᱣᱟᱜ ᱢᱤᱫᱴᱮᱱ ᱵᱷᱟᱜᱮ ᱧᱮᱞ ᱠᱟᱱᱟ, ᱡᱩᱫᱤ ᱡᱟᱦᱟᱸᱭ ᱜᱮ ᱟᱠᱚ ᱟᱛᱳ ᱨᱮ ᱚᱲᱟᱜ ᱨᱮᱱ ᱡᱟᱦᱟᱸᱭ ᱜᱮ ᱜᱚᱛᱚᱭᱮᱱᱟᱭ ᱥᱮ ᱵᱚᱸᱜᱟ ᱛᱟᱞᱟᱭᱮᱱᱟᱭ, 13 ᱫᱤᱱ, 15 ᱫᱤᱱ ᱠᱤ 7 ᱫᱤᱱ, 9 ᱫᱤᱱ ᱢᱟᱛᱷᱟ ᱨᱮᱠᱚ ᱵᱷᱟᱸᱰᱟᱱ ᱠᱚ ᱠᱟᱹᱢᱤ ᱠᱟᱱᱟ, ᱠᱷᱩᱵ ᱥᱩᱱᱫᱚᱨ ᱠᱚ ᱠᱟᱹᱢᱤ ᱠᱟᱱᱟ ᱠᱚ᱾ ᱟᱵᱚ ᱫᱚ ᱵᱮᱥᱤᱴᱟ ᱜᱮ ᱧᱮᱞᱚᱜ ᱠᱟᱱᱟ, ᱢᱟᱱᱮ ᱯᱤᱲᱦᱤ ᱩᱞᱴᱟᱹᱣ ᱞᱮᱠᱟ ᱥᱮ ᱪᱮᱫ ᱞᱮᱠᱟ, ᱢᱟᱱᱮ 10-12ᱴᱤ ᱦᱩᱭᱩᱜ ᱠᱟᱱ ᱨᱮᱦᱚᱸ ᱠᱚ, ᱟᱨ ᱵᱟᱠᱷᱳᱞ ᱢᱟᱲᱟᱝ ᱞᱮᱠᱷᱟᱱ ᱛᱚ ᱠᱟᱛᱷᱟ ᱜᱮ ᱪᱟᱵᱟᱭᱮᱱᱟ᱾ 10-15ᱴᱤ, 20ᱴᱤ ᱱᱚᱝᱠᱟ ᱪᱟᱞᱟᱜ ᱠᱟᱱᱟ᱾ ᱟᱫᱚ ᱱᱚᱰᱮ ᱢᱤᱫᱴᱮᱱ ᱫᱟᱲᱮ ᱮᱢ ᱠᱟᱛᱮ ᱠᱚ, ᱢᱟᱱᱮ ᱦᱟᱲᱟᱢ ᱵᱩᱰᱷᱤ ᱠᱤᱱ ᱜᱚᱛᱚ ᱟᱠᱟᱱ ᱠᱷᱟᱱ, ᱚᱸᱰᱮ ᱢᱤᱫᱴᱮᱱ ᱫᱟᱲᱮ ᱮᱢ ᱠᱟᱛᱮ ᱠᱚ ᱠᱟᱹᱢᱤ ᱠᱚ ᱪᱟᱞᱟᱜᱼᱟ᱾ ᱛᱤᱱᱟᱹᱜ ᱡᱚᱛᱷᱟᱛ ᱛᱟᱵᱚᱱᱟ ᱱᱤᱭᱟᱹ ᱠᱷᱟᱱ? ᱵᱟᱝ ᱡᱚᱛᱷᱟᱛᱟ᱾ ᱢᱤᱫᱴᱟᱝ ᱫᱟᱲᱮ ᱛᱮ ᱮᱢ ᱠᱟᱛᱮ ᱡᱚᱢ ᱨᱟᱡᱽ ᱦᱩᱫᱩᱲ ᱨᱟᱡᱽ ᱴᱷᱮᱱ ᱠᱷᱚᱱ ᱞᱟᱲᱟ ᱫᱚ ᱵᱟᱠᱚ ᱧᱟᱢᱟ᱾ ᱯᱟᱯ ᱦᱩᱭᱩᱜ ᱠᱟᱱᱟ, ᱱᱚᱰᱮ ᱜᱟᱱᱮ ᱢᱟᱹᱡᱷᱤ ᱢᱤᱫᱴᱮᱱ ᱠᱟᱛᱷᱟ ᱱᱚᱰᱮ ᱦᱤᱡᱩᱜ ᱠᱟᱱᱟ ᱠᱷᱟᱡ᱾ ᱵᱟᱭ ᱜᱟᱱᱚᱜᱼᱟ᱾ ᱜᱟᱱᱮ, ᱚᱱᱟ ᱠᱟᱛᱷᱟ ᱜᱟᱱ ᱦᱚᱪᱚ ᱞᱮᱠᱷᱟᱱ ᱡᱳᱨ ᱛᱮᱫᱚ ᱵᱟᱭ ᱜᱟᱱᱚᱜᱼᱟ᱾ ᱜᱟᱱᱚᱜ ᱜᱮᱭᱟ, ᱱᱚᱣᱟ ᱠᱟᱛᱷᱟ ᱫᱚ ᱵᱟᱝ ᱠᱟᱱᱟ᱾ ᱱᱚᱣᱟ ᱠᱟᱛᱷᱟ ᱨᱮᱱᱟᱜ ᱡᱟᱦᱟᱸ ᱛᱟᱛᱯᱚᱨᱡᱚ, ᱱᱚᱣᱟ ᱠᱟᱛᱷᱟ ᱵᱩᱡᱽ ᱦᱩᱭᱩᱜᱼᱟ, ᱪᱮᱫ ᱛᱮ ᱜᱟᱱᱚᱜᱼᱟ᱾ ᱟᱵᱚᱨᱮᱱ ᱦᱚᱲ ᱠᱚ ᱜᱚᱡ ᱞᱮᱱᱠᱷᱟᱱ ᱫᱚ ᱩᱢᱩᱞ ᱵᱷᱤᱛᱟᱹᱨ ᱛᱮ ᱵᱚᱞᱚᱱᱟ᱾ ᱪᱤᱠᱟᱹᱛᱮ ᱵᱚᱞᱚᱱᱟ? ᱟᱵᱚᱣᱟᱜ ᱵᱷᱟᱸᱰᱟᱱ ᱛᱟᱞᱟᱛᱮ ᱵᱚᱞᱚᱱᱟ᱾ ᱛᱮᱞ ᱱᱟᱦᱟᱱ ᱛᱟᱞᱟᱛᱮ ᱚᱲᱟᱜ ᱯᱚᱨᱡᱚᱱᱛᱚ, ᱚᱲᱟᱜ, ᱜᱟᱱᱟᱰᱤ ᱚᱲᱟᱜ ᱯᱚᱨᱡᱚᱱᱛᱚ ᱵᱚᱞᱚᱱᱟ, ᱩᱢᱩᱞ ᱦᱤᱡᱩᱜᱼᱟ᱾ ᱩᱢᱩᱞ ᱵᱟᱭ ᱛᱟᱞᱟᱛᱮ ᱜᱟᱱᱟᱰᱤ ᱟᱵᱚ ᱥᱟᱛᱮ ᱞᱟᱛᱟᱨ ᱫᱷᱟᱹᱵᱤᱡ ᱦᱤᱡᱩᱜᱼᱟ, ᱵᱷᱤᱛᱟᱹᱨ ᱨᱮ ᱵᱟᱝ ᱵᱚᱞᱚᱱᱟ᱾ ᱵᱷᱤᱛᱟᱹᱨ ᱨᱮ ᱩᱢᱩᱞ ᱦᱚᱲᱟᱜ ᱟᱫᱮᱨ ᱠᱚᱨᱛᱮ ᱜᱮᱞᱮ ᱡᱟᱦᱟᱸᱭ ᱦᱚᱲ ᱛᱟᱞᱟ ᱚᱲᱟᱜ ᱨᱮ ᱢᱮᱱᱟᱭ ᱛᱟᱵᱚᱱ ᱫᱚ, ᱯᱩᱱᱭᱟ, ᱯᱩᱱ ᱠᱟᱴᱟ ᱫᱟᱲᱮ ᱯᱟᱹᱴᱷᱤ ᱢᱮᱨᱚᱢ ᱠᱩᱴᱟᱹᱢ ᱠᱟᱛᱮ ᱛᱚᱵᱮ ᱮᱱᱟᱝ ᱩᱱᱤ ᱫᱚ ᱡᱚᱢ ᱨᱟᱡᱽ ᱦᱩᱫᱩᱲ ᱨᱟᱡᱽ ᱠᱷᱚᱱ ᱞᱟᱲᱟ ᱫᱚ ᱮ ᱧᱟᱢᱟ᱾ ᱟᱵᱚ ᱡᱚᱢ ᱨᱟᱡᱽ ᱦᱩᱫᱩᱲ ᱞᱟᱲᱟ ᱫᱚ ᱛᱤᱥ ᱵᱚᱱ ᱢᱮᱱᱟ? ᱡᱚᱠᱷᱚᱱ ᱯᱟᱹᱴᱷᱤ ᱢᱮᱨᱚᱢ ᱵᱚᱱ ᱠᱩᱴᱟᱹᱢᱮᱭᱟ ᱪᱟᱹᱰᱤ ᱨᱮ, ᱱᱚᱣᱟ ᱵᱷᱟᱸᱰᱟᱱ ᱨᱮ, ᱩᱱ ᱜᱮᱵᱚᱱ ᱢᱮᱱᱟ, "ᱫᱮ ᱜᱚᱸᱥᱟᱭ, ᱱᱚᱜᱼᱚᱭ ᱛᱮᱦᱮᱧ ᱵᱷᱟᱸᱰᱟᱱ ᱧᱩᱛᱩᱢ ᱛᱮ ᱯᱩᱱ ᱠᱟᱴᱟ ᱫᱟᱲᱮ ᱞᱮ ᱮᱢᱟᱢ ᱠᱟᱱ, ᱢᱟ ᱱᱩᱭ ᱛᱮᱜᱮ ᱟᱢ ᱫᱚ ᱡᱚᱢ ᱨᱟᱡᱽ ᱦᱩᱫᱩᱲ ᱨᱟᱡᱽ ᱴᱷᱮᱱ ᱠᱷᱚᱱ ᱞᱟᱲᱟ ᱫᱩᱜ ᱠᱟᱛᱮ ᱛᱟᱞᱟ ᱚᱲᱟᱜ ᱟᱥᱚᱱ ᱛᱮ ᱵᱚᱞᱚ ᱠᱚᱜ ᱥᱚᱲᱚᱠᱚᱜ ᱢᱮ ᱜᱚᱸᱥᱟᱭ᱾" ᱢᱟᱱᱮ ᱩᱱᱤ ᱫᱚ ᱡᱚᱢ ᱨᱟᱡᱽ ᱦᱩᱫᱩᱲ ᱨᱟᱡᱽ ᱞᱟᱲᱟ ᱫᱚ ᱵᱟᱭ ᱮᱢᱟᱭᱟ᱾ ᱱᱚᱣᱟ ᱜᱮ ᱟᱵᱚᱣᱟᱜ ᱫᱚ ᱢᱤᱫᱴᱟᱝ ᱱᱮᱢᱟᱪᱟᱨ ᱨᱮᱱᱟᱜ ᱥᱮᱨᱣᱟ ᱠᱟᱱ ᱛᱟᱵᱚᱱᱟ᱾ ᱛᱚ ᱚᱱᱟ ᱞᱮᱠᱟᱛᱮ ᱟᱵᱚ ᱦᱟᱹᱱᱤ ᱡᱮ ᱢᱤᱫᱴᱟᱝ ᱮᱢ ᱠᱮᱫᱟ, ᱵᱟᱹᱠᱤ ᱫᱚ ᱡᱟᱦᱟᱸᱭ ᱠᱚ ᱠᱟᱛᱷᱟ ᱠᱚ ᱪᱚᱞᱮᱫ ᱫᱚ, ᱱᱚᱣᱟ ᱠᱟᱹᱢᱤ ᱫᱚ ᱠᱷᱩᱸᱛᱚᱜ ᱠᱟᱱᱟ᱾ ᱵᱟᱝ ᱯᱚᱨᱤᱯᱩᱨᱱᱚᱜ ᱠᱟᱱᱟ᱾ ᱵᱟᱝ ᱯᱚᱨᱤᱯᱩᱨᱱᱚ, ᱚᱱᱟ ᱵᱷᱟᱸᱰᱟᱱ ᱵᱟᱝ ᱠᱩᱲᱟᱹᱣ ᱞᱮᱱᱟ᱾ ᱱᱩᱭ ᱵᱟᱭ ᱵᱚᱞᱚᱱᱟ, ᱱᱩᱭ ᱚᱸᱰᱮ ᱠᱩᱰᱟᱹᱢ ᱥᱟᱛᱮ ᱜᱮ ᱛᱟᱦᱮᱱᱟᱭ, ᱡᱟᱦᱟᱸᱭ ᱠᱚ ᱢᱤᱫ ᱦᱚᱲ ᱜᱮ ᱵᱚᱞᱚᱱᱟᱭ, ᱩᱱᱤ ᱠᱟᱹᱣᱨᱩ ᱦᱚᱸᱠᱚ ᱨᱟᱜᱟᱠᱚ᱾ ᱟᱨ ᱢᱤᱫ ᱫᱷᱟᱣ ᱛᱮ ᱱᱚᱜᱼᱚᱭ ᱩᱞᱴᱟᱹᱣ ᱨᱮᱱᱟᱜ ᱡᱟᱦᱟᱸ ᱠᱟᱛᱷᱟ ᱞᱟᱝ ᱞᱟᱹᱭᱮᱫ ᱫᱚ, ᱟᱵᱚ ᱦᱚᱲ ᱠᱚ ᱞᱟᱹᱭᱟ ᱡᱮ ᱟᱞᱮ ᱫᱚ ᱯᱤᱲᱦᱤ ᱵᱟᱝ ᱢᱩᱪᱟᱹᱫ ᱞᱮᱱᱠᱷᱟᱱ ᱵᱟᱞᱮ ᱵᱷᱟᱸᱰᱟᱱᱚᱜᱼᱟ᱾ ᱱᱚᱣᱟ ᱠᱟᱛᱷᱟ ᱫᱚ ᱟᱹᱰᱤ ᱵᱟᱹᱲᱤᱡ ᱫᱷᱚᱨᱚᱱ ᱨᱮᱱᱟᱜ ᱠᱟᱛᱷᱟ ᱠᱟᱱᱟ᱾ ᱯᱤᱲᱦᱤ ᱫᱚ ᱛᱤᱥ ᱦᱚᱸ ᱵᱟᱝ ᱢᱩᱪᱟᱹᱫᱚᱜᱼᱟ᱾ ᱦᱮᱸ ᱛᱚ᱾ ᱯᱤᱲᱦᱤ ᱫᱚ ᱛᱚᱸᱜᱮ ᱜᱮ ᱛᱟᱦᱮᱱᱟ᱾ ᱯᱤᱲᱦᱤ ᱠᱤ ᱢᱩᱪᱟᱹᱫ ᱦᱚᱪᱚᱭᱟᱢ ᱟᱢ ᱫᱚ? ᱚᱱᱟ ᱵᱚᱝᱥᱚ ᱢᱩᱪᱟᱹᱫ ᱩᱛᱟᱹᱨᱚᱜ ᱛᱟᱢᱟ᱾ ᱢᱩᱪᱟᱹᱫᱚᱜᱼᱟ ᱛᱚ᱾ ᱛᱟᱦᱞᱮ ᱵᱷᱟᱸᱰᱟᱱ ᱫᱚ ᱚᱠᱚᱭ ᱠᱚᱨᱟᱣ ᱛᱟᱢᱟ? ᱚᱠᱚᱭ ᱠᱚᱨᱟᱣ ᱛᱟᱢᱟ? ᱛᱟᱦᱞᱮ ᱚᱱᱟ ᱫᱚ, ᱱᱚᱣᱟ ᱠᱟᱛᱷᱟ ᱫᱚ ᱡᱮ ᱯᱤᱲᱦᱤ ᱢᱩᱪᱟᱹᱫ ᱠᱟᱛᱮ ᱛᱚᱵᱮ ᱞᱮ ᱜᱩᱴᱤᱭᱟ, ᱚᱱᱠᱟ ᱫᱚ ᱵᱟᱝ, ᱡᱮ ᱯᱮ ᱯᱤᱲᱦᱤ ᱠᱚ ᱜᱚᱡ ᱪᱟᱵᱟᱜᱼᱟ ᱛᱟᱨᱯᱚᱨᱮ, ᱚᱱᱠᱟ ᱫᱚ ᱵᱟᱝ᱾ ᱠᱟᱛᱷᱟ ᱦᱩᱭᱩᱜ ᱠᱟᱱᱟ, ᱟᱵᱚ ᱫᱚ ᱡᱚᱠᱷᱚᱱ ᱜᱮ ᱡᱟᱦᱟᱸᱭ ᱜᱚᱡ ᱜᱩᱨ ᱮᱱᱟ, ᱱᱩᱭ ᱫᱚ ᱛᱟᱞᱟ ᱚᱲᱟᱜ ᱟᱥᱟᱱ ᱛᱮ ᱵᱟᱭᱮ ᱦᱩᱭᱩᱜᱼᱟ᱾ ᱱᱩᱭ ᱡᱩᱫᱤ ᱟᱢ ᱛᱟᱞᱟ ᱚᱲᱟᱜ ᱟᱥᱟᱱ ᱵᱟᱢ ᱞᱟᱹᱭ ᱞᱮᱠᱷᱟᱱ, ᱱᱩᱭ ᱠᱩᱰᱟᱹᱢ ᱥᱟᱛᱮᱭ ᱛᱟᱦᱮᱱᱟ᱾ ᱡᱩᱫᱤ ᱱᱩᱠᱩ ᱟᱢ ᱵᱟᱢ ᱵᱷᱟᱸᱰᱟᱱ ᱠᱚᱣᱟ, ᱥᱚᱸᱜᱮ ᱥᱚᱸᱜᱮ ᱵᱟᱢ ᱵᱷᱟᱸᱰᱟᱱ ᱤᱫᱤ ᱠᱚᱣᱟ, ᱫᱤᱠᱩ ᱞᱮᱠᱟ ᱡᱮ ᱩᱢᱩᱠ ᱱᱚᱝᱠᱟ ᱥᱮ ᱚᱱᱠᱟᱱᱟᱜ ᱟᱵᱟᱨ ᱥᱯᱮᱥᱤᱯᱷᱤᱠ ᱱᱤᱭᱚᱢ ᱵᱟᱹᱱᱩᱜᱼᱟ᱾ ᱟᱵᱚ ᱫᱚ, ᱟᱵᱚ ᱛᱮᱞ ᱱᱟᱦᱟᱱ ᱦᱚᱸ ᱠᱚᱨᱟᱣ ᱜᱮ ᱦᱩᱭᱩᱜᱼᱟ᱾ ᱛᱮᱞ ᱱᱟᱦᱟᱱ ᱠᱟᱛᱮ ᱫᱚᱦᱚ ᱜᱤᱰᱤ ᱠᱟᱜ ᱠᱷᱟᱱ ᱵᱟᱝ ᱦᱩᱭᱩᱜᱼᱟ, ᱵᱷᱟᱸᱰᱟᱱ ᱦᱩᱭᱩᱜᱼᱟ᱾ ᱟᱵᱚ ᱢᱚᱱᱮ ᱠᱟᱜ ᱢᱮ ᱢᱤᱫᱴᱟᱝ ᱦᱚᱲ ᱱᱚᱝᱠᱟ ᱛᱮᱞ ᱱᱟᱦᱟᱱ ᱠᱟᱛᱮ ᱠᱚ ᱫᱚᱦᱚ ᱟᱠᱟᱫ ᱠᱚᱣᱟ ᱡᱚᱛᱚ, ᱟᱹᱰᱤ ᱩᱛᱟᱹᱨ ᱢᱮᱱᱟᱜ ᱠᱚᱣᱟ᱾ ᱛᱟᱦᱚᱞᱮ ᱡᱩᱫᱤ ᱟᱢ ᱵᱟᱵᱟᱭ ᱜᱚᱡ ᱟᱠᱟᱱᱟ, ᱟᱢᱤᱡ ᱜᱤᱫᱽᱨᱟᱹᱢ ᱪᱷᱟᱹᱴᱭᱟᱹᱨᱮ ᱠᱟᱱᱟ, ᱟᱢᱤᱡ ᱜᱤᱫᱽᱨᱟᱹᱢ ᱪᱷᱟᱹᱴᱭᱟᱹᱨ ᱜᱮ ᱦᱩᱭᱩᱜ ᱛᱟᱢᱟ᱾ ᱪᱟᱪᱳᱭᱮᱱ ᱠᱷᱟᱱ ᱜᱮᱢ ᱪᱷᱟᱹᱴᱭᱟᱹᱨᱮᱭᱟ᱾ ᱪᱷᱟᱹᱴᱭᱟᱹᱨ ᱚᱠᱚᱭ ᱴᱷᱮᱱᱮᱢ ᱧᱩᱛᱩᱢᱟᱭᱟ? ᱚᱠᱚᱭ ᱧᱩᱛᱩᱢᱮᱢ ᱪᱷᱟᱹᱴᱭᱟᱹᱨᱟᱭᱟ? ᱛᱟᱦᱚᱞᱮ ᱟᱢ ᱵᱟᱵᱟ ᱧᱩᱛᱩᱢᱮᱢ ᱪᱷᱟᱹᱴᱭᱟᱹᱨᱟᱭᱟ᱾ ᱟᱢ ᱵᱟᱵᱟ ᱢᱟ ᱚᱲᱟᱜ ᱨᱮ ᱵᱟᱹᱱᱩᱭ, ᱱᱩᱭ ᱢᱟ ᱵᱟᱢ ᱵᱟᱭ ᱠᱟᱫᱮ, ᱛᱟᱦᱚᱞᱮ ᱚᱠᱚᱭ ᱴᱷᱮᱱᱮᱢ ᱪᱷᱟᱹᱴᱭᱟᱹᱨᱮ ᱠᱟᱱᱟ? ᱟᱢ ᱡᱮᱢ ᱢᱮᱛᱟᱭ ᱠᱟᱱᱟ, "ᱢᱟ ᱵᱟ, ᱱᱚᱜᱼᱚᱭ ᱛᱮᱧ, ᱱᱚᱜᱼᱚᱭ ᱜᱚᱲᱚᱢ ᱢᱮ, ᱱᱚᱜᱼᱚᱭ ᱟᱢᱟᱜ ᱪᱷᱟᱹᱴᱭᱟᱹᱨᱮ ᱠᱟᱹᱱᱟᱹᱧ, ᱢᱟ ᱟᱛᱟᱝ ᱠᱟᱭ ᱛᱮᱞᱟᱭ ᱠᱟᱱᱟ, ᱟᱢᱟᱜ ᱧᱩᱛᱩᱢ ᱞᱮ ᱮᱢᱟᱢ ᱠᱟᱱᱟ", ᱫᱟᱹᱭ ᱵᱩᱰᱷᱤ ᱦᱚᱦᱚᱭᱮᱫᱟ, "ᱮᱭᱟ, ᱱᱩᱭ ᱫᱚ ᱯᱷᱟᱞᱱᱟ ᱠᱟᱱᱟᱭ, ᱱᱚᱝᱠᱟ ᱱᱤᱭᱟᱹ ᱧᱩᱛᱩᱢ ᱛᱮ ᱦᱚᱦᱚᱣᱟᱭ ᱯᱮ᱾" ᱛᱟᱦᱚᱞᱮ ᱩᱱᱤ ᱢᱟ ᱯᱷᱟᱞᱱᱟ ᱢᱟ ᱚᱲᱟᱜ ᱨᱮ ᱵᱟᱹᱱᱩᱭᱟ ᱛᱚ᱾ ᱛᱟᱦᱚᱞᱮ ᱱᱩᱭᱟᱜ ᱡᱤᱣᱤ ᱨᱟᱜᱟ, ᱟᱸᱫᱟᱜ ᱛᱟᱣᱟᱜᱚᱜᱼᱟᱭ, ᱠᱩᱰᱟᱹᱢ ᱥᱟᱛᱮᱜᱼᱟᱭ᱾ ᱠᱩᱰᱟᱹᱢ ᱥᱟᱛᱮ ᱛᱟᱦᱮᱸ ᱠᱟᱛᱮ ᱟᱵᱚᱣᱟᱜ ᱥᱚᱢᱟᱡᱽ ᱨᱮ ᱡᱟᱦᱟᱸ ᱵᱟᱹᱲᱤᱡ ᱚᱨᱥᱚᱝ ᱵᱚᱞᱚ ᱟᱠᱟᱱ ᱫᱚ, ᱦᱚᱲᱟᱜ ᱡᱮ ᱱᱚᱜᱼᱚᱭ ᱡᱮ ᱦᱚᱲ ᱠᱚ ᱦᱟᱱᱟ ᱱᱟᱣᱟ ᱵᱟᱹᱲᱤᱡ ᱛᱮᱠᱚ ᱚᱲᱟᱜ ᱫᱷᱟᱥᱟᱜ ᱠᱟᱱ ᱫᱚᱠᱚ, ᱟᱵᱚ ᱩᱱᱠᱩ ᱚᱲᱟᱜ ᱨᱮᱱ ᱦᱟᱯᱲᱟᱢ ᱠᱚ ᱱᱩᱭ ᱟᱵᱚ ᱠᱩᱰᱟᱹᱢ ᱥᱟᱛᱮ ᱢᱮᱱᱟᱜ ᱠᱚᱣᱟ᱾ ᱵᱟᱵᱟ ᱫᱚ, ᱜᱚᱜᱚ ᱫᱚ ᱟᱵᱚ ᱫᱚ ᱟᱡ ᱵᱚᱱ ᱡᱚᱢ ᱦᱚᱪᱚᱭ ᱞᱟᱹᱜᱤᱫ ᱫᱚ ᱵᱟᱭ ᱦᱟᱨᱟ ᱟᱠᱟᱫ ᱵᱚᱱᱟ᱾ ᱵᱟᱵᱟᱣᱟᱜ ᱫᱚ ᱩᱢᱩᱞ ᱵᱷᱤᱛᱤᱨ ᱛᱮᱵᱚᱱ ᱵᱟᱭᱟ, ᱚᱱᱟ ᱞᱟᱹᱜᱤᱫ ᱜᱮ ᱦᱟᱨᱟ ᱟᱠᱟᱫ ᱵᱚᱱᱟᱭ᱾ ᱚᱱᱟ ᱞᱟᱹᱜᱤᱫ ᱱᱩᱭ ᱡᱤᱣᱤ ᱨᱟᱜ ᱛᱟᱭᱟ᱾ ᱛᱟᱦᱚᱞᱮ ᱡᱩᱫᱤ ᱥᱚᱸᱜᱮ ᱥᱚᱸᱜᱮ ᱛᱮ ᱵᱟᱢ ᱵᱷᱟᱸᱰᱟᱱᱮᱭᱟ, ᱚᱠᱚᱭ ᱴᱷᱮᱱᱮᱢ ᱪᱷᱟᱹᱴᱭᱟᱹᱨᱮ ᱠᱟᱱᱟ? ᱩᱱᱤ ᱢᱟ ᱵᱟᱹᱱᱩᱭ ᱚᱲᱟᱜ ᱨᱮ᱾ ᱟᱵᱚ ᱢᱤᱫ ᱥᱤᱨᱡᱚᱱ ᱢᱮᱱᱟᱜᱼᱟ ᱪᱮᱫ, ᱟᱵᱚ ᱢᱤᱫᱴᱟᱝ ᱦᱚᱲ ᱩᱢ ᱱᱟᱲᱠᱟ ᱠᱟᱛᱮ ᱚᱲᱟᱜ ᱵᱷᱤᱛᱤᱨ ᱨᱮ ᱵᱟᱭᱮ ᱦᱩᱭᱩᱜᱼᱟ᱾ ᱱᱚᱣᱟ ᱟᱵᱚ ᱥᱮᱫ ᱠᱟᱱᱟ᱾ ᱫᱤᱠᱩᱣᱟᱜ ᱫᱚ ᱚᱲᱟᱜ ᱫᱚ ᱵᱟᱠᱚ ᱵᱟᱭ ᱠᱚᱣᱟ, ᱱᱩᱠᱩ ᱫᱚ ᱵᱟᱦᱨᱮ ᱛᱮᱠᱚ ᱜᱚᱭᱟ ᱥᱩᱨ ᱴᱷᱮᱱ ᱠᱚ ᱤᱫᱤ ᱠᱚᱣᱟ, ᱩᱱᱠᱩ ᱫᱚ ᱩᱱᱠᱩ ᱞᱮᱠᱟ᱾ ᱛᱩᱲᱩᱠ ᱦᱚᱸ ᱩᱱᱠᱩ ᱟᱨᱚ ᱩᱱᱠᱩ ᱞᱮᱠᱟ, ᱤᱥᱟᱹᱭ ᱠᱚᱦᱚᱸ ᱩᱱᱠᱩ ᱟᱨᱚ ᱚᱠᱚᱭ ᱴᱷᱮᱱ ᱵᱮᱛᱮᱞᱮᱢ ᱥᱮ ᱚᱠᱟ ᱨᱮᱠᱚ ᱤᱫᱤ ᱠᱚᱣᱟ, ᱩᱱᱠᱩ ᱞᱮᱠᱟ᱾ ᱢᱮᱱᱠᱷᱟᱱ ᱟᱵᱚᱨᱮᱱ ᱢᱤᱫᱴᱟᱝ ᱦᱚᱲᱮ ᱜᱚᱡ ᱞᱮᱱᱠᱷᱟᱱ ᱫᱚ ᱟᱵᱚ ᱫᱚ ᱛᱟᱞᱟ ᱚᱲᱟᱜ ᱵᱷᱤᱛᱟᱹᱨ ᱨᱮᱜᱮ ᱟᱵᱚ ᱵᱟᱵᱟ ᱫᱚᱭ ᱛᱟᱦᱮᱱᱟ, ᱱᱩᱭ ᱜᱮ ᱟᱥᱚᱞ ᱵᱚᱸᱜᱟ ᱠᱟᱱᱟᱭ᱾ ᱟᱵᱚ ᱵᱟᱵᱟ ᱟᱨ ᱜᱚᱜᱚ ᱜᱮ ᱢᱩᱞ ᱵᱚᱸᱜᱟ ᱠᱟᱱᱟ ᱠᱤᱱ᱾ ᱡᱮᱣᱮᱫ ᱨᱮᱱ ᱦᱚᱸ ᱡᱮᱣᱮᱫ ᱵᱚᱸᱜᱟ ᱠᱟᱱᱟ ᱠᱤᱱ, ᱜᱚᱡ ᱞᱮᱱᱠᱷᱟᱱ ᱭᱩ ᱟᱨ ᱵᱟᱵᱟ ᱜᱮᱠᱤᱱ ᱵᱚᱸᱜᱟ ᱠᱟᱱᱟ᱾ ᱚᱠᱟ ᱨᱮᱠᱤᱱ ᱛᱟᱦᱮᱱᱟ ᱱᱩᱠᱤᱱ ᱫᱚ? ᱟᱵᱚ ᱡᱷᱚᱛᱚ ᱦᱚᱲᱟᱜ ᱚᱲᱟᱜ ᱜᱮ, ᱡᱷᱚᱛᱚᱢ ᱟᱵᱚ ᱥᱟᱹᱨᱤ ᱫᱷᱚᱨᱚᱢ ᱨᱮᱱ ᱥᱮ ᱥᱟᱱᱛᱟᱲ ᱡᱟᱹᱛᱤ ᱯᱤᱞᱪᱩ ᱦᱟᱲᱟᱢ ᱨᱮᱱ ᱵᱤᱨᱟᱹᱫᱟᱹᱞᱤ ᱠᱚ, ᱢᱟᱨᱟᱝ ᱵᱩᱨᱩ ᱟᱹᱨᱥᱩᱛᱚ ᱦᱚᱲ, ᱡᱷᱚᱛᱚ ᱦᱚᱲᱟᱜ ᱜᱮ ᱵᱷᱤᱛᱟᱹᱨ ᱚᱲᱟᱜ ᱢᱮᱱᱟᱜ ᱛᱟᱵᱚᱱᱟ᱾ ᱵᱷᱤᱛᱟᱹᱨ ᱚᱲᱟᱜ ᱢᱟᱱᱮ ᱟᱵᱚ ᱫᱚ ᱵᱚᱸᱜᱟ ᱚᱲᱟᱜ ᱠᱟᱱᱟ᱾ ᱡᱟᱦᱟᱸᱭ ᱢᱟᱱᱛᱮ ᱚᱸᱰᱮ ᱵᱟᱵᱚᱱ ᱵᱚᱞᱚ ᱦᱚᱪᱚ ᱟᱠᱚᱣᱟ᱾ ᱟᱵᱚ ᱡᱟᱦᱟᱸ ᱞᱮᱠᱟ ᱢᱤᱫᱴᱟᱝ ᱚᱲᱟᱜ ᱠᱚᱢ ᱨᱮ ᱢᱤᱫᱴᱟᱝ ᱤᱥᱤᱱ ᱠᱚᱬ ᱨᱮᱫᱚ ᱢᱤᱫᱴᱟᱝ ᱜᱷᱮᱨᱟ ᱠᱟᱛᱮ ᱚᱱᱟ ᱫᱚ ᱵᱷᱤᱛᱟᱹᱨ ᱚᱲᱟᱜ ᱮ ᱵᱮᱱᱟᱣᱟ᱾ ᱚᱸᱰᱮ ᱡᱟᱦᱟᱸᱭ ᱚᱲᱟᱜ ᱨᱮ ᱢᱟᱹᱭ ᱥᱮ ᱵᱤᱴᱤ ᱵᱚᱱ ᱜᱚᱝ ᱠᱮᱫᱮᱭᱟ, ᱩᱱᱤ ᱦᱚᱸ ᱵᱟᱭ ᱵᱚᱞᱚᱱᱟ᱾ ᱡᱟᱦᱟᱸᱭ ᱪᱷᱟᱹᱰᱣᱤ ᱵᱟᱹᱦᱩ ᱵᱚᱱ ᱟᱹᱜᱩᱭᱟ, ᱩᱱᱤ ᱦᱚᱸ ᱚᱸᱰᱮ ᱵᱟᱭ ᱵᱚᱞᱚᱱᱟ᱾ ᱨᱟᱺᱰᱤ ᱵᱟᱹᱦᱩᱭ ᱵᱚᱞᱚᱭᱮᱱᱟ, ᱵᱟᱭ ᱵᱚᱞᱚᱱᱟ᱾ ᱚᱸᱰᱮ ᱫᱚ ᱰᱟᱺᱜᱩᱣᱟᱹ ᱵᱟᱹᱦᱩ ᱡᱟᱦᱟᱸᱭ ᱵᱚᱱ ᱟᱹᱜᱩ ᱠᱚᱣᱟ, ᱩᱱᱤ ᱵᱚᱞᱚᱱᱟ, ᱟᱵᱚ ᱚᱲᱟᱜ ᱨᱮᱱ ᱦᱚᱲ ᱠᱚ ᱜᱚᱜᱚᱭ ᱵᱚᱞᱚᱱᱟ᱾ ᱱᱚᱜᱼᱚ ᱱᱚᱣᱟ ᱵᱷᱤᱛᱟᱹᱨ ᱚᱲᱟᱜ ᱨᱮ ᱵᱟᱵᱟ ᱵᱟᱢ ᱫᱚᱦᱚ ᱞᱮᱠᱷᱟᱱ, ᱜᱚᱜᱚ ᱵᱟᱢ ᱫᱚᱦᱚ ᱞᱮᱠᱷᱟᱱ, ᱚᱠᱚᱭ ᱫᱚ ᱟᱢᱨᱮᱱ ᱵᱚᱸᱜᱟ ᱠᱟᱱᱟᱭ? ᱚᱠᱚᱭᱮ ᱜᱚᱝ ᱢᱮᱭᱟ? ᱟᱵᱚ ᱫᱚ ᱵᱟᱵᱟ ᱡᱷᱚᱛᱚ ᱯᱳᱭᱞᱳ ᱟᱢ ᱜᱚᱝ ᱞᱮᱠᱷᱟᱱ ᱜᱮ, ᱦᱚᱦᱚᱣᱟᱭ ᱠᱷᱟᱱ ᱜᱮ, ᱟᱢᱨᱮᱱ ᱛᱤᱱᱟᱹᱜ ᱵᱚᱸᱜᱟ ᱵᱩᱨᱩ ᱢᱮᱱᱟᱜ ᱠᱚᱣᱟ, ᱱᱩᱭ ᱡᱚᱛᱚᱭ ᱥᱟᱢᱴᱟᱣ ᱠᱚᱣᱟ᱾ ᱱᱚᱜᱼᱚ ᱱᱚᱣᱟ ᱠᱟᱛᱷᱟ᱾ ᱱᱚᱰᱮ ᱡᱟᱦᱟᱸ ᱠᱟᱛᱷᱟ ᱞᱟᱹᱭᱮᱫ ᱛᱟᱦᱮᱸᱫ, ᱢᱤᱫᱴᱮᱱ ᱫᱟᱲᱮ ᱮᱢ ᱠᱟᱛᱮ, ᱢᱟᱱᱮ ᱦᱟᱲᱟᱢ ᱵᱩᱰᱷᱤ ᱠᱤᱱ ᱜᱚᱡ ᱟᱠᱟᱱᱟ ᱠᱤᱱ, ᱚᱸᱰᱮ ᱢᱤᱫᱴᱮᱱ ᱫᱟᱲᱮ ᱮᱢ ᱠᱟᱛᱮ ᱠᱚ ᱪᱟᱞᱟᱣ ᱫᱟᱠᱚ ᱥᱮ ᱠᱟᱹᱢᱤ ᱠᱚ ᱠᱩᱲᱟᱹᱣᱮᱫ ᱛᱟᱵᱚᱱᱟ᱾ ᱱᱚᱰᱮ ᱟᱛᱳ ᱦᱚᱲ ᱱᱚᱰᱮ ᱜᱟᱹᱯᱷᱞᱟᱹᱛᱤ ᱥᱮ ᱵᱟᱵᱚ ᱞᱟᱹᱭ ᱡᱩᱴᱤᱡ ᱫᱟ, ᱵᱟᱝ, ᱱᱤᱭᱟᱹ ᱫᱚ ᱵᱟᱝ ᱡᱚᱛᱷᱟᱛᱚᱜ ᱠᱟᱱᱟ᱾ ᱱᱤᱭᱟᱹ ᱟᱛᱳ ᱦᱚᱲ ᱱᱚᱰᱮ ᱥᱮ ᱢᱟᱹᱡᱷᱤ ᱵᱟᱵᱟ ᱥᱮ ᱢᱚᱬᱮ ᱢᱟᱯᱟᱡᱤ ᱱᱚᱰᱮ ᱦᱚᱸ ᱡᱳᱨ ᱮᱢ ᱫᱚᱨᱠᱟᱨ, ᱵᱟᱝ ᱡᱮ ᱠᱚᱴᱟ ᱠᱚ ᱦᱚᱲ ᱠᱚ ᱜᱚᱡ ᱠᱟᱱᱟ, ᱩᱱᱟᱹᱜ ᱫᱟᱲᱮ ᱮᱢ ᱠᱟᱛᱮ ᱜᱮ ᱱᱩᱠᱩ ᱛᱟᱞᱟ ᱚᱲᱟᱜ ᱨᱮ ᱵᱟᱭ ᱠᱚ ᱛᱟᱵᱚᱱ ᱯᱮ᱾ ᱱᱚᱰᱮ